ᱡᱤᱥᱩ, ᱟᱢᱨᱮᱱ ᱡᱤᱨᱟᱹᱣ ᱡᱚᱝᱟ ᱢᱮᱱᱛᱮ, ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱵᱟᱹᱧ ᱥᱟᱢᱲᱟᱣ ᱨᱮ ᱥᱟᱢᱲᱟᱣᱤᱧ ᱢᱮ, ᱩᱱᱩᱢᱚᱜ ᱨᱮ ᱚᱣᱟᱨᱤᱧ ᱢᱮ᱾ ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ, ᱴᱷᱟᱹᱭᱟᱹᱧ ᱢᱮ ᱥᱮᱨᱢᱟ ᱨᱮ ᱫᱮ᱾ ᱟᱢᱨᱮᱱ ᱠᱚ ᱥᱟᱶᱛᱮᱧ ᱛᱟᱦᱮᱸ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮᱧ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱡᱤᱨᱟᱹᱣ ᱡᱚᱝᱟ ᱢᱮᱱᱛᱮ᱾ ᱡᱤᱭᱚᱱ ᱞᱟᱹᱣᱠᱟᱹᱧ ᱟᱹᱛᱩ ᱠᱮᱫᱟ, ᱟᱢᱟᱜ ᱜᱷᱟᱴ ᱨᱮᱧ ᱨᱟᱠᱟᱵ ᱢᱮᱱᱛᱮ᱾ ᱫᱩᱠ ᱰᱷᱮᱣ ᱯᱟᱨᱚᱢ ᱠᱟᱛᱮ ᱡᱤᱥᱩ, ᱟᱢ ᱴᱷᱮᱱ ᱥᱮᱨᱢᱟ ᱨᱮ ᱟᱢᱨᱮᱱ ᱠᱚ ᱥᱟᱶᱛᱮᱢ ᱛᱟᱦᱮᱱ, ᱴᱷᱟᱹᱭᱟᱹᱱ ᱢᱮ ᱥᱮᱨᱢᱟ ᱨᱮ ᱟᱢᱨᱮᱱ ᱠᱚ ᱥᱟᱶᱛᱮᱢ ᱛᱟᱦᱮᱱ, ᱴᱷᱟᱹᱭᱟᱹᱱ ᱢᱮ ᱥᱮᱨᱢᱟ ᱨᱮ ᱟᱢᱨᱮᱱ ᱠᱚ ᱥᱟᱶᱛᱮᱢ ᱛᱟᱦᱮᱱ᱾ ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱟᱨᱦᱚᱸ ᱢᱤᱫ ᱫᱚᱢ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱜ ᱠᱟᱛᱷᱟ, ᱛᱮᱦᱮᱧ ᱟᱨᱦᱚᱸ ᱱᱚᱰᱮ ᱵᱚᱱ ᱡᱚᱲᱟᱣ ᱢᱤᱫ ᱟᱠᱟᱱᱟ, ᱧᱟᱯᱟᱢ ᱢᱤᱫ ᱟᱠᱟᱱᱟ᱾ ᱫᱮᱞᱟ ᱵᱚᱱ ᱱᱤᱛᱚᱜ ᱠᱚᱭ ᱡᱚᱝ ᱨᱮᱵᱚᱱ ᱪᱟᱞᱟᱜᱼᱟ ᱟᱨ ᱤᱥᱚᱨ ᱵᱚᱱ ᱥᱟᱨᱦᱟᱣ ᱛᱩᱞᱩᱡ ᱵᱚᱱ ᱠᱚᱭ ᱡᱚᱝᱟ, ᱡᱮᱢᱚᱱ ᱱᱚᱣᱟ ᱢᱤᱫ ᱜᱷᱟᱹᱲᱤᱡ ᱚᱠᱟ ᱥᱚᱢᱚᱭ ᱵᱚᱱ ᱵᱤᱛᱟᱹᱣ, ᱤᱥᱚᱨᱟᱜ ᱥᱟᱥᱛᱚᱨ ᱨᱮᱭᱟᱜ ᱠᱟᱛᱷᱟ ᱥᱮᱡ ᱠᱷᱚᱱ ᱥᱮ ᱥᱮᱨᱮᱧ ᱠᱚ ᱚᱠᱟ ᱵᱚᱱ ᱟᱸᱡᱚᱢᱮᱫ, ᱱᱚᱣᱟ ᱠᱚ ᱡᱚᱛᱚ ᱛᱮ ᱡᱮᱢᱚᱱ ᱤᱥᱚᱨ ᱵᱟᱵᱟ ᱟᱵᱚ ᱥᱚᱸᱜᱮ ᱮ ᱜᱟᱞᱢᱟᱨᱟᱣ ᱟᱨ ᱟᱵᱚ ᱛᱮᱦᱮᱧ ᱮ ᱡᱚᱴᱮᱫ ᱫᱟᱲᱮᱭᱟᱵᱚᱱ᱾ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ᱾ ᱮᱱᱛᱮ ᱟᱢ ᱫᱚᱢ ᱡᱤᱣᱮᱫ ᱤᱥᱚᱨ ᱠᱟᱱᱟ ᱯᱨᱚᱵᱷᱩ᱾ ᱟᱢ ᱫᱚ ᱟᱞᱮᱨᱮᱱ ᱥᱤᱥᱤᱨᱡᱟᱹᱣᱤᱡ ᱠᱟᱱᱟᱢ᱾ ᱱᱚᱣᱟ ᱫᱷᱟᱹᱨᱛᱤ ᱫᱚ ᱟᱢᱟᱜ ᱜᱮ ᱥᱤᱨᱡᱚᱱ ᱠᱟᱱᱟ ᱯᱨᱚᱵᱷᱩ᱾ ᱟᱨ ᱱᱚᱣᱟ ᱫᱷᱟᱹᱨᱛᱤ ᱨᱮ ᱛᱤᱱᱟᱹᱜ ᱟᱞᱮ ᱢᱟᱱᱣᱟ ᱠᱚ ᱥᱮ ᱱᱚᱣᱟ ᱫᱷᱟᱹᱨᱛᱤ ᱨᱮ ᱛᱤᱱᱟᱹᱜ ᱟᱨ ᱥᱤᱨᱡᱚᱱ ᱠᱚ ᱢᱮᱱᱟᱜ, ᱡᱚᱛᱚ ᱨᱮᱱ ᱜᱮ ᱯᱨᱚᱵᱷᱩ ᱟᱢ ᱢᱟᱹᱞᱤᱠ ᱠᱟᱱᱟᱢ᱾ ᱟᱨ ᱟᱢ ᱜᱮ ᱯᱨᱚᱵᱷᱩᱢ ᱥᱤᱨᱡᱟᱹᱣ ᱟᱠᱟᱫᱟ᱾ ᱟᱨ ᱛᱤᱨᱮ ᱟᱢᱮᱢ ᱥᱤᱨᱡᱟᱹᱣ ᱞᱮᱫᱟ ᱯᱨᱚᱵᱷᱩ, ᱡᱚᱛᱚ ᱜᱮ ᱱᱟᱯᱟᱭ ᱛᱟᱦᱮᱸ ᱠᱟᱱᱟ, ᱛᱤᱱ ᱫᱷᱟᱹᱵᱤᱡ ᱚᱱᱟ ᱠᱟᱹᱭ ᱱᱚᱣᱟ ᱫᱷᱟᱹᱨᱛᱤ ᱨᱮ ᱵᱟᱝ ᱦᱮᱡ ᱞᱮᱱ᱾ ᱟᱨ ᱚᱱᱟᱛᱮ ᱯᱨᱚᱵᱷᱩ, ᱟᱢ ᱫᱚ ᱱᱟᱯᱟᱭ ᱤᱥᱚᱨ ᱠᱟᱱᱟᱢ ᱟᱨ ᱱᱟᱯᱟᱭ ᱡᱤᱱᱤᱥ ᱜᱮ ᱧᱮᱧᱮᱞ ᱥᱟᱱᱟᱭᱮᱫ ᱢᱮᱭᱟ᱾ ᱮ ᱯᱨᱚᱵᱷᱩ, ᱟᱞᱮ ᱠᱚ ᱛᱟᱞᱟᱨᱮ ᱟᱹᱰᱤ ᱩᱛᱟᱹᱨ ᱡᱤᱱᱤᱥ ᱫᱚ ᱛᱮᱦᱮᱧ ᱵᱟᱝ ᱱᱟᱯᱟᱭᱟᱜ ᱢᱮᱱᱟᱜᱼᱟ᱾ ᱟᱨ ᱯᱨᱚᱵᱷᱩ, ᱟᱢ ᱫᱚ ᱚᱱᱟᱛᱮ ᱠᱩᱥᱤ ᱟᱨ ᱨᱟᱹᱥᱠᱟᱹ ᱵᱟᱹᱱᱩᱢᱟ᱾ ᱟᱞᱮᱭᱟᱜ ᱜᱷᱟᱨᱚᱸᱡᱽ ᱨᱮ, ᱟᱞᱮᱭᱟᱜ ᱡᱤᱵᱚᱱ ᱨᱮ, ᱟᱞᱮᱭᱟᱜ ᱥᱚᱢᱟᱡᱽ ᱨᱮ, ᱟᱞᱮᱭᱟᱜ ᱫᱤᱥᱚᱢ ᱨᱮ, ᱯᱨᱚᱵᱷᱩ, ᱟᱭᱢᱟ ᱨᱚᱠᱚᱢᱟᱜ ᱱᱚᱝᱠᱟᱱ ᱵᱟᱹᱲᱤᱡ ᱡᱤᱱᱤᱥ ᱠᱚ ᱢᱮᱱᱟᱜᱼᱟ, ᱵᱤᱱ ᱱᱟᱯᱟᱭ ᱡᱤᱱᱤᱥ ᱠᱚ ᱢᱮᱱᱟᱜᱼᱟ᱾ ᱮ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ᱾ ᱮ ᱯᱨᱚᱵᱷᱩ, ᱟᱞᱮᱭᱟᱜ ᱡᱤᱵᱚᱱ, ᱟᱞᱮᱭᱟᱜ ᱜᱷᱟᱨᱚᱸᱡᱽ, ᱟᱞᱮᱭᱟᱜ ᱠᱟᱞᱤᱥᱤᱭᱟ, ᱟᱞᱮᱭᱟᱜ ᱥᱚᱢᱟᱡᱽ, ᱟᱞᱮᱭᱟᱜ ᱫᱤᱥᱚᱢ, ᱯᱨᱚᱵᱷᱩᱢ ᱱᱟᱯᱟᱭ ᱛᱟᱞᱮᱭᱟ᱾ ᱚᱱᱟ ᱞᱟᱹᱜᱤᱫ ᱞᱮ ᱱᱮᱦᱚᱨᱚᱜ ᱠᱟᱱᱟ ᱯᱨᱚᱵᱷᱩ᱾ ᱟᱨ ᱛᱮᱦᱮᱧ ᱚᱠᱟ ᱥᱟᱥᱛᱚᱨ ᱨᱮᱱᱟᱝ ᱠᱟᱛᱷᱟ ᱥᱮᱫ ᱞᱮ ᱪᱟᱞᱟᱜ ᱠᱟᱱ ᱯᱨᱚᱵᱷᱩ, ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ ᱯᱨᱚᱵᱷᱩ᱾ ᱱᱚᱣᱟ ᱠᱟᱛᱷᱟ, ᱱᱚᱣᱟ ᱥᱟᱥᱛᱚᱨ ᱨᱮᱱᱟᱝ ᱠᱟᱛᱷᱟ ᱫᱚ ᱟᱢᱟᱜ ᱢᱚᱪᱟ ᱠᱷᱚᱱ ᱩᱰᱩᱠ ᱟᱠᱟᱱ ᱠᱟᱛᱷᱟ ᱠᱟᱱᱟ᱾ ᱟᱨ ᱟᱢᱟᱜ ᱠᱟᱛᱷᱟ ᱨᱮ ᱫᱟᱲᱮ ᱢᱮᱱᱟᱜᱼᱟ ᱯᱨᱚᱵᱷᱩ᱾ ᱟᱨ ᱟᱢᱟᱜ ᱠᱟᱛᱷᱟ ᱫᱚ ᱚᱱᱮ ᱚᱱᱟ ᱤᱛᱟᱹ ᱠᱚ ᱞᱮᱠᱟ ᱠᱟᱱᱟ, ᱵᱷᱟᱜᱮ ᱤᱛᱟᱹ ᱠᱚ ᱞᱮᱠᱟ ᱠᱟᱱᱟ, ᱚᱠᱟ ᱫᱚ ᱢᱚᱡᱽ ᱚᱛ ᱨᱮ ᱧᱩᱨ ᱞᱮᱱᱠᱷᱟᱡ ᱚᱱᱟ ᱫᱚ 100 ᱫᱚᱵᱚᱲ ᱚᱱᱟᱭ ᱟᱨᱡᱟᱣᱟ᱾ ᱟᱫᱚ ᱚᱱᱟᱛᱮ ᱮ ᱥᱮᱨᱢᱟ ᱵᱟᱵᱟ, ᱟᱢ ᱴᱷᱮᱡ ᱞᱮ ᱡᱤᱢᱟᱹᱜ ᱠᱟᱱᱟ, ᱟᱢᱟᱜ ᱛᱤ ᱨᱮᱞᱮ ᱡᱤᱢᱟᱹᱜ ᱠᱟᱱᱟ ᱯᱨᱚᱵᱷᱩ᱾ ᱟᱢ ᱨᱮᱱ ᱥᱚᱱᱚᱛ ᱡᱤᱣ ᱟᱞᱮ ᱢᱤᱢᱤᱫ ᱠᱚ ᱥᱚᱸᱜᱮ ᱱᱤᱛᱚᱜ ᱡᱮᱢᱚᱱᱮ ᱜᱟᱞᱢᱟᱨᱟᱣ ᱫᱟᱲᱮᱭᱟᱜ᱾ ᱟᱨ ᱯᱨᱚᱵᱷᱩ, ᱟᱞᱮ ᱢᱤᱢᱤᱫ ᱠᱚᱢ ᱡᱚᱴᱮᱫ ᱞᱮᱭᱟ, ᱟᱨ ᱛᱮᱦᱮᱧ ᱟᱢᱟᱜ ᱠᱟᱛᱷᱟ ᱥᱮᱫ ᱞᱮᱠᱟᱛᱮ ᱟᱢ ᱜᱮᱢ ᱩᱥᱠᱩᱨ ᱞᱮᱭᱟ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱢᱤᱫ ᱜᱷᱟᱹᱲᱤ ᱥᱟᱥᱛᱚᱨ ᱥᱮᱫ ᱵᱚᱱ ᱪᱟᱞᱟᱜᱼᱟ᱾ ᱟᱨ ᱛᱮᱦᱮᱧ ᱥᱚᱨᱤ, ᱢᱤᱫ ᱜᱷᱟᱹᱲᱤ᱾ ᱛᱮᱦᱮᱧᱟᱜ ᱥᱟᱥᱛᱚᱨ ᱨᱮᱱᱟᱜ ᱠᱟᱛᱷᱟ ᱫᱚ ᱵᱟᱪᱷᱟᱣ ᱠᱟᱱᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱟᱨ ᱚᱱᱟ ᱨᱮᱱᱟᱝ 8 ᱦᱟᱹᱴᱤᱧ ᱟᱨ 1 ᱠᱟᱹᱞᱤ ᱠᱷᱚᱡ 5 ᱠᱟᱹᱞᱤ᱾ ᱱᱚᱰᱮ ᱢᱤᱫᱴᱮᱱ ᱜᱷᱚᱴᱱᱟ ᱵᱚᱱ ᱧᱮᱞᱮᱫ ᱠᱟᱱᱟ᱾ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱛᱟᱦᱮᱸ ᱠᱟᱱᱟ, ᱱᱚᱣᱟ ᱫᱷᱟᱹᱨᱛᱤ ᱨᱮ ᱛᱤᱨᱮ ᱯᱨᱚᱵᱷᱩ ᱡᱤᱥᱩ ᱢᱟᱹᱥᱤ ᱛᱟᱲᱟᱢᱮᱫ ᱛᱟᱦᱮᱸ ᱠᱟᱱᱟ, ᱩᱱ ᱡᱚᱠᱷᱮᱡ ᱨᱮᱱᱟᱝ ᱢᱤᱫᱴᱮᱡ ᱱᱚᱰᱮ ᱜᱷᱚᱴᱱᱟ ᱵᱚᱱ ᱧᱮᱞᱮᱫ ᱠᱟᱱᱟ᱾ ᱱᱚᱰᱮ ᱡᱤᱥᱩ ᱵᱩᱨᱩ ᱠᱷᱚᱱᱮ ᱯᱷᱮᱰ ᱦᱮᱡ ᱮᱱ ᱠᱷᱟᱱ, ᱟᱹᱰᱤ ᱩᱛᱟᱹᱨ ᱦᱚᱲ ᱫᱚ ᱩᱱᱤ ᱠᱚ ᱯᱟᱸᱡᱟ ᱤᱫᱤ ᱠᱮᱫᱮᱭᱟ᱾ ᱵᱟᱰᱟᱭ ᱜᱮᱭᱟᱵᱚᱱ, ᱯᱨᱚᱵᱷᱩ ᱡᱤᱥᱩ ᱢᱟᱹᱥᱤ ᱜᱟᱫᱮᱞ ᱦᱚᱲ ᱩᱱᱤ ᱥᱚᱸᱜᱮ ᱠᱚ ᱛᱟᱦᱮᱱ ᱠᱟᱱ ᱛᱟᱦᱮᱸ ᱠᱟᱱᱟ᱾ ᱟᱨ ᱠᱚᱭᱮᱠᱴᱤ ᱡᱤᱱᱤᱥ ᱞᱟᱹᱜᱤᱫ ᱛᱮ ᱜᱟᱫᱮᱞ ᱦᱚᱲ ᱠᱚ ᱛᱟᱦᱮᱱ ᱠᱟᱱ ᱛᱟᱦᱮᱸ ᱠᱟᱱᱟ᱾ ᱢᱤᱫᱴᱮᱱ ᱫᱚ ᱛᱤᱱᱟᱹᱜ ᱨᱩᱣᱟᱹᱜ ᱦᱚᱲ ᱠᱚ ᱛᱟᱦᱮᱸ ᱠᱟᱱ, ᱩᱱᱠᱩ ᱠᱚ ᱯᱨᱚᱵᱷᱩ ᱡᱤᱥᱩ ᱢᱟᱹᱥᱤ ᱵᱩᱜᱤᱭᱮᱫ ᱠᱚ ᱛᱟᱦᱮᱸ ᱠᱟᱱᱟ᱾ ᱟᱨ ᱚᱱᱟᱛᱮ ᱟᱹᱰᱤ ᱩᱛᱟᱹᱨ ᱦᱚᱲ ᱫᱚ ᱵᱩᱜᱤᱜ ᱞᱟᱹᱜᱤᱫ ᱠᱚ ᱦᱤᱡᱩᱜ ᱠᱟᱱ ᱛᱟᱦᱮᱸᱜᱼᱟ᱾ ᱟᱹᱰᱤ ᱩᱛᱟᱹᱨ ᱦᱚᱲ ᱫᱚ ᱯᱟᱥᱮᱡ ᱚᱱᱟ ᱧᱮᱧᱮᱞ ᱠᱚ ᱦᱤᱡᱩᱜ ᱠᱟᱱ ᱛᱟᱦᱮᱸ ᱠᱟᱱᱟ ᱡᱮ ᱪᱮᱫ ᱞᱮᱠᱟ ᱯᱨᱚᱵᱷᱩ ᱡᱤᱥᱩ ᱢᱟᱹᱥᱤ ᱵᱩᱜᱤᱭᱮᱫ ᱠᱚᱣᱟ, ᱟᱨ ᱚᱱᱟ ᱜᱟᱫᱮᱞ ᱢᱩᱫᱽᱨᱮ ᱟᱹᱰᱤ ᱩᱛᱟᱹᱨ ᱦᱚᱲ ᱫᱚ ᱱᱚᱣᱟ ᱞᱟᱹᱜᱤᱫ ᱦᱚᱸᱠᱚ ᱦᱤᱡᱩᱜ ᱠᱟᱱ ᱛᱟᱦᱮᱸ ᱠᱟᱱᱟ ᱡᱮ ᱯᱨᱚᱵᱷᱩ ᱡᱤᱥᱩ ᱢᱟᱹᱥᱤ ᱠᱚ ᱥᱟᱵᱮᱭᱟ, ᱩᱱᱤ ᱪᱮᱫ ᱞᱮᱠᱟᱛᱮ ᱠᱚ ᱯᱷᱟᱸᱥᱟᱣᱮᱭᱟ ᱟᱨ ᱪᱮᱫ ᱞᱮᱠᱟᱛᱮ ᱩᱱᱤ ᱢᱩᱥᱠᱤᱞᱟᱜ ᱨᱮᱠᱚ ᱧᱩᱨᱦᱟᱹᱭᱮᱭᱟ᱾ ᱠᱷᱟᱥ ᱠᱟᱭᱛᱮ ᱥᱟᱥᱛᱚᱨ ᱨᱮᱱ ᱩᱱᱠᱩ ᱢᱩᱨᱩᱵᱵᱤ ᱠᱚ, ᱟᱹᱭᱩᱨ ᱠᱚ, ᱚᱱᱠᱟᱱᱟᱜ ᱠᱚ ᱠᱟᱹᱢᱤᱭᱮᱫ ᱛᱟᱦᱮᱸ ᱠᱟᱱᱟ᱾ ᱛᱚᱵᱮ ᱱᱚᱰᱮ ᱵᱚᱱ ᱧᱮᱞ ᱮᱫᱟ, ᱜᱟᱫᱮᱞ ᱦᱚᱲ ᱠᱚ ᱯᱟᱸᱡᱟ ᱤᱫᱤᱭᱮᱫᱮ ᱠᱟᱱᱟ᱾ ᱩᱱᱨᱮ ᱢᱤᱫᱴᱮᱱ ᱢᱩᱨᱦᱩᱡ ᱡᱚᱢ ᱨᱳᱜᱽ ᱦᱚᱲ ᱫᱚ ᱦᱮᱡ ᱠᱟᱛᱮ ᱥᱮᱣᱟᱣᱟᱫᱮ ᱛᱮᱭᱮ ᱢᱮᱛᱟ ᱫᱮᱭᱟ, "ᱮ ᱯᱨᱚᱵᱷᱩ, ᱥᱟᱱᱟ ᱞᱮᱢ ᱠᱷᱟᱱᱮᱢ ᱥᱟᱯᱷᱟ ᱫᱟᱲᱮᱭᱟᱹᱧᱟ᱾" ᱡᱤᱥᱩ ᱫᱚ ᱛᱤ ᱛᱤᱭᱟᱹᱨ ᱠᱟᱛᱮ ᱡᱚᱴᱮᱫ ᱠᱮᱫᱮ ᱛᱮᱭᱮ ᱢᱮᱛᱟ ᱫᱮᱭᱟ, "ᱥᱟᱱᱟᱧ ᱠᱟᱱᱟ, ᱥᱟᱱᱟᱧ ᱠᱟᱱ ᱜᱮᱭᱟ, ᱢᱟ ᱥᱟᱯᱷᱟᱜ ᱢᱮ᱾" ᱟᱨ ᱩᱱ ᱨᱮᱜᱮ ᱢᱩᱨᱦᱩᱡ ᱡᱚᱢ ᱨᱳᱜᱽ ᱫᱚ ᱵᱩᱜᱤᱭᱮᱱ ᱛᱟᱭᱟ᱾ ᱱᱚᱰᱮ ᱢᱤᱫᱴᱮᱱ ᱦᱚᱲ ᱵᱚᱱ ᱧᱮᱞᱮ ᱠᱟᱱᱟ, ᱯᱨᱚᱵᱷᱩ ᱡᱤᱥᱩ ᱢᱟᱹᱥᱤ ᱴᱷᱮᱡ ᱦᱮᱡ ᱟᱠᱟᱱᱟ᱾ ᱜᱟᱫᱮᱞ ᱨᱮᱱ ᱦᱚᱲ, ᱱᱚᱰᱮ ᱵᱚᱱ ᱧᱮᱞ ᱮᱫᱟ, ᱜᱟᱫᱮᱞ ᱨᱮᱱ ᱦᱚᱲ, ᱜᱟᱫᱮᱞ ᱨᱮᱱ ᱦᱚᱲ ᱪᱮᱫ ᱞᱟᱹᱜᱤᱫ ᱠᱚ ᱦᱮᱡ ᱟᱠᱟᱱᱟ? ᱡᱩᱫᱟᱹ ᱡᱩᱫᱟᱹ ᱡᱤᱱᱤᱥ ᱞᱟᱹᱜᱤᱫ ᱠᱚ ᱦᱮᱡ ᱟᱠᱟᱱᱟ᱾ ᱯᱨᱚᱵᱷᱩ ᱡᱤᱥᱩ ᱢᱟᱹᱥᱤ ᱴᱷᱮᱡ ᱛᱤᱨ ᱠᱚ ᱦᱮᱡ ᱮᱱᱟ, ᱡᱩᱫᱟᱹ ᱡᱩᱫᱟᱹ ᱡᱤᱱᱤᱥ ᱞᱟᱹᱜᱤᱫ ᱠᱚ ᱦᱮᱡ ᱟᱠᱟᱱᱟ᱾ ᱢᱮᱱᱠᱷᱟᱱ ᱱᱩᱭ ᱢᱤᱫᱴᱮᱱ ᱦᱚᱲ ᱫᱚ ᱢᱤᱫᱴᱮᱡ ᱟᱭᱟᱜ ᱡᱟᱹᱨᱩᱲᱟᱜ ᱱᱤᱭᱟᱹᱛᱮ ᱯᱨᱚᱵᱷᱩ ᱡᱤᱥᱩ ᱢᱟᱹᱥᱤ ᱴᱷᱮᱡ ᱦᱮᱡ ᱟᱠᱟᱱᱟ᱾ ᱩᱱᱤ ᱫᱚ ᱢᱤᱫᱴᱮᱡ ᱡᱟᱹᱨᱩᱲᱟᱜ ᱛᱟᱦᱮᱸ ᱠᱟᱱ ᱛᱟᱭᱟ᱾ ᱟᱨ ᱚᱱᱟ ᱡᱟᱹᱨᱩᱲᱟᱜ ᱫᱚ ᱩᱱᱤ ᱫᱚ ᱠᱳᱲ ᱨᱩᱣᱟᱹ ᱛᱟᱦᱮᱸ ᱠᱟᱱ ᱛᱟᱭᱟ, ᱢᱩᱨᱦᱩᱡ ᱡᱚᱢ ᱨᱳᱜᱽ, ᱥᱮ ᱠᱳᱲ, ᱥᱮ ᱞᱮᱯᱟᱨ, ᱤᱝᱞᱤᱥ ᱛᱮᱫᱚ ᱵᱚᱱ ᱢᱮᱱᱟ ᱞᱮᱯᱨᱟᱥᱤ, ᱞᱮᱯᱨᱟᱥᱤ ᱨᱩᱣᱟᱹ ᱛᱟᱦᱮᱸ ᱠᱟᱱ ᱛᱟᱭᱟ᱾ ᱟᱨ ᱱᱩᱭᱟᱜ ᱫᱚ ᱢᱤᱫᱴᱮᱡ ᱟᱹᱰᱤ ᱛᱮᱫ ᱟᱹᱰᱤ ᱠᱷᱟᱥ ᱡᱟᱹᱨᱩᱲ ᱛᱟᱦᱮᱸ ᱠᱟᱱᱟ᱾ ᱚᱦᱚᱧ ᱢᱮᱱ ᱠᱮᱭᱟ ᱜᱟᱫᱮᱞ ᱨᱮᱱ ᱦᱚᱲ ᱠᱚᱣᱟᱜ ᱪᱮᱫ ᱡᱟᱹᱨᱩᱲ ᱛᱟᱦᱮᱸ ᱠᱟᱱᱟ ᱥᱮ ᱵᱟᱝ ᱠᱟᱱᱟ, ᱢᱮᱱᱠᱷᱟᱱ ᱱᱩᱭ ᱠᱷᱟᱥ ᱠᱟᱭᱛᱮ ᱱᱩᱭ ᱦᱚᱲ ᱟᱜ ᱫᱚ ᱢᱤᱫᱴᱮᱡ ᱡᱟᱹᱨᱩᱲ ᱛᱟᱦᱮᱸ ᱠᱟᱱᱟ᱾ ᱟᱨ ᱱᱩᱭ ᱦᱚᱲᱮ ᱵᱟᱰᱟᱭ ᱠᱟᱱ ᱛᱟᱦᱮᱸ ᱠᱟᱱᱟ ᱡᱮ ᱤᱧᱟᱹᱜ ᱚᱱᱟ ᱡᱟᱹᱨᱩᱲ ᱠᱟᱱᱟ ᱢᱮᱱᱛᱮ᱾ ᱩᱱᱤ ᱵᱟᱰᱟᱭ ᱠᱟᱱ ᱛᱟᱦᱮᱸ ᱠᱟᱱᱟ, ᱤᱧᱟᱹᱜ ᱡᱤᱵᱚᱱ ᱨᱮ ᱢᱤᱫᱴᱮᱡ ᱚᱥᱩᱵᱤᱫᱷᱟᱣᱟᱜ ᱢᱮᱱᱟᱜᱼᱟ᱾ ᱟᱨ ᱤᱱᱟᱹ ᱥᱟᱶ ᱥᱟᱶᱛᱮ ᱩᱱᱤ ᱱᱚᱣᱟ ᱦᱚᱸᱭ ᱵᱟᱰᱟᱭ ᱠᱟᱱ ᱛᱟᱦᱮᱸ ᱠᱟᱱᱟ ᱡᱮ ᱡᱩᱫᱤ ᱤᱧ ᱫᱚ ᱯᱨᱚᱵᱷᱩ ᱡᱤᱥᱩ ᱢᱟᱹᱥᱤ ᱴᱷᱮᱡ ᱤᱧ ᱥᱮᱱ ᱞᱮᱱᱠᱷᱟᱱ ᱩᱱᱤ ᱫᱚ ᱵᱩᱜᱤᱭᱤᱧᱟ᱾ ᱟᱨ ᱪᱤᱠᱟᱛᱮᱭ ᱵᱩᱜᱤᱭᱤᱧᱟ? ᱮᱱᱛᱮ ᱩᱱᱤ ᱫᱚᱭ ᱤᱥᱥᱚᱨ ᱠᱟᱱᱟ, ᱩᱱᱤ ᱫᱚᱭ ᱯᱨᱚᱵᱷᱩ ᱠᱟᱱᱟ᱾ ᱚᱱᱟᱛᱮ ᱱᱩᱭ ᱦᱚᱲ ᱛᱤᱨᱮ ᱩᱱᱤ ᱴᱷᱮᱡ ᱮ ᱦᱮᱡ ᱮᱱᱟ, ᱡᱚᱛᱚ ᱠᱷᱚᱡ ᱯᱟᱹᱦᱤᱞ ᱠᱟᱛᱷᱟ ᱱᱚᱰᱮ ᱵᱚᱱ ᱧᱮᱞ ᱮᱫᱟ, ᱱᱩᱭ ᱫᱚᱭ ᱦᱮᱡ ᱮᱱᱟ ᱯᱨᱚᱵᱷᱩ ᱴᱷᱮᱡ᱾ ᱪᱮᱫ ᱞᱟᱹᱜᱤᱫ ᱮ ᱦᱮᱡ ᱮᱱᱟ? ᱩᱱᱤ ᱵᱟᱰᱟᱭ ᱠᱟᱱ ᱛᱟᱦᱮᱸ ᱠᱟᱱᱟ, ᱩᱱᱤ ᱫᱚ ᱵᱩᱜᱤᱜ ᱨᱮᱱᱟᱜ ᱡᱟᱹᱨᱩᱲ ᱛᱟᱦᱮᱸ ᱠᱟᱱ ᱛᱟᱭᱟ᱾ ᱟᱨ ᱚᱱᱟᱛᱮ ᱩᱱᱤ ᱫᱚ ᱯᱨᱚᱵᱷᱩ ᱴᱷᱮᱱᱮ ᱦᱮᱡ ᱮᱱᱟ᱾ ᱨᱩᱣᱟᱹᱜ ᱦᱚᱲ ᱜᱮ ᱰᱟᱠᱛᱟᱨ ᱴᱷᱮᱡ ᱫᱚᱠᱚ ᱪᱟᱞᱟᱜ ᱠᱟᱱᱟ᱾ ᱱᱩᱭ ᱦᱚᱲ ᱦᱚᱸ ᱨᱩᱣᱟᱹᱜ ᱦᱚᱲᱮ ᱛᱟᱦᱮᱸ ᱠᱟᱱᱟ, ᱢᱤᱫᱴᱮᱡ ᱡᱟᱹᱨᱩᱲᱟᱱ ᱦᱚᱲᱮ ᱛᱟᱦᱮᱸ ᱠᱟᱱᱟ, ᱟᱨ ᱚᱱᱟᱛᱮ ᱱᱩᱭ ᱯᱨᱚᱵᱷᱩ ᱨᱮᱱᱟᱝ ᱡᱟᱹᱨᱩᱲᱮ ᱟᱴᱠᱟᱨ ᱠᱮᱫ ᱛᱮ ᱯᱨᱚᱵᱷᱩ ᱴᱷᱮᱡ ᱮ ᱦᱮᱡ ᱮᱱᱟ᱾ ᱟᱨ ᱮᱠᱮᱱ ᱦᱮᱡ ᱢᱚᱛᱚ ᱫᱚ ᱵᱟᱝ, ᱱᱚᱰᱮᱭ ᱢᱮᱱ ᱮᱫᱟ, ᱩᱱᱤ ᱥᱮᱣᱟᱣᱟᱫᱮᱭᱟ᱾ ᱦᱤᱱᱫᱤ ᱛᱮ ᱢᱮᱱᱫᱟ, "उसको प्रणाम किया।" ᱟᱨ ᱢᱤᱫ ᱵᱟᱨ ᱤᱝᱞᱤᱥ ᱴᱨᱟᱱᱥᱞᱮᱥᱚᱱ ᱛᱮ ᱢᱮᱱᱫᱟ, "ᱵᱟᱣ ᱰᱟᱣᱩᱱ", ᱩᱱᱤ ᱫᱚ ᱩᱱᱤ ᱴᱷᱮᱡ ᱦᱮᱡ ᱠᱟᱛᱮ ᱢᱤᱫᱴᱮᱡ ᱱᱤᱫᱷᱟᱹᱱ ᱥᱟᱞᱟᱜ ᱩᱱᱤ ᱫᱚᱭ ᱰᱚᱵᱚᱜ ᱟᱫᱮᱭᱟ, ᱢᱤᱫ ᱨᱚᱠᱚᱢ ᱛᱮᱢ ᱢᱮᱱ ᱠᱮᱭᱟ᱾ ᱥᱟᱱᱛᱟᱞᱤ ᱛᱮ ᱢᱮᱱᱫᱟ, ᱥᱮᱣᱟᱣᱟᱫᱮ ᱛᱮᱭᱮ ᱢᱮᱛᱟᱫᱮᱭᱟ, "ᱮ ᱯᱨᱚᱵᱷᱩ, ᱮ ᱯᱨᱚᱵᱷᱩ᱾" ᱱᱚᱰᱮ ᱱᱩᱭ ᱦᱚᱲ ᱫᱚ ᱯᱨᱚᱵᱷᱩ ᱡᱤᱥᱩ ᱢᱟᱹᱥᱤ "ᱮ ᱯᱨᱚᱵᱷᱩ" ᱢᱮᱱ ᱠᱟᱛᱮᱭᱮ ᱦᱚᱦᱚᱣᱟᱫᱮᱭᱟ᱾ ᱟᱹᱰᱤ ᱟᱭᱢᱟ ᱡᱟᱭᱜᱟ ᱨᱮᱵᱚᱱ ᱱᱩᱱᱟᱹᱜ ᱫᱷᱟᱹᱵᱤᱡ ᱯᱨᱚᱵᱷᱩ ᱡᱤᱥᱩ ᱢᱟᱹᱥᱤ ᱵᱟᱵᱚᱫ ᱫᱚ ᱦᱚᱲ ᱠᱚ ᱢᱮᱱᱫᱟ, "ᱱᱩᱭ ᱫᱚ ᱥᱚᱭᱛᱟᱱᱟᱜ ᱫᱟᱲᱮ ᱛᱮ ᱵᱟᱹᱲᱤᱡ ᱡᱤᱣᱤ ᱠᱚ ᱩᱰᱩᱠᱮᱫ ᱠᱚᱣᱟ", ᱟᱨ ᱟᱭᱢᱟ ᱨᱚᱠᱚᱢ ᱩᱱᱤ ᱠᱚ ᱢᱮᱛᱟ ᱫᱮᱭᱟ᱾ ᱢᱮᱱᱠᱷᱟᱱ ᱱᱚᱰᱮ ᱱᱩᱭ ᱦᱚᱲ ᱫᱚ ᱱᱚᱣᱟᱭ ᱧᱮᱞ ᱵᱩᱡᱽ ᱠᱮᱫᱟ, ᱱᱚᱣᱟᱭ ᱵᱟᱰᱟᱭ ᱠᱮᱫᱟ, ᱟᱨ ᱱᱚᱣᱟ ᱢᱚᱱᱮ ᱨᱮ ᱯᱟᱹᱛᱭᱟᱹᱣ ᱠᱟᱛᱮ ᱢᱮᱱᱫᱟ, "ᱮ ᱯᱨᱚᱵᱷᱩ, ᱮ ᱯᱨᱚᱵᱷᱩ", ᱩᱱᱤ ᱫᱚ ᱢᱤᱫᱴᱮᱱ ᱯᱨᱚᱵᱷᱩ ᱢᱮᱱ ᱠᱟᱛᱮ ᱱᱚᱰᱮᱭ ᱦᱚᱦᱚᱣᱟᱫᱮᱭᱟ᱾ ᱟᱨᱮ ᱢᱮᱛᱟᱭ ᱠᱟᱱᱟ, "ᱥᱟᱱᱟ ᱞᱮᱢ ᱠᱷᱟᱱᱮᱢ ᱥᱟᱯᱷᱟ ᱫᱟᱲᱮᱭᱟᱹᱧᱟᱹ, ᱥᱟᱱᱟ ᱞᱮᱱ ᱠᱷᱟᱱᱮᱢ ᱥᱟᱯᱷᱟ ᱫᱟᱲᱮᱭᱟᱹᱧᱟᱹ᱾" ᱱᱚᱰᱮ ᱢᱤᱫᱴᱮᱡ ᱟᱹᱰᱤ ᱛᱮᱫ ᱟᱹᱰᱤ ᱦᱳᱠ ᱠᱟᱛᱮ ᱫᱚ ᱵᱟᱭ ᱦᱤᱡᱩᱜ ᱠᱟᱱᱟ, ᱟᱹᱰᱤ ᱛᱮᱫ ᱟᱹᱰᱤ ᱚᱫᱷᱤᱠᱟᱨ ᱥᱟᱞᱟᱜ ᱫᱚ ᱵᱟᱭ ᱦᱤᱡᱩᱜ ᱠᱟᱱᱟ, ᱢᱮᱱᱠᱷᱟᱱ ᱢᱤᱫᱴᱮᱡ ᱱᱤᱫᱷᱟᱹᱱ ᱢᱚᱱᱮ ᱟᱛᱮ ᱩᱱᱤ ᱦᱤᱡᱩᱜ ᱠᱟᱱᱟ᱾ ᱟᱨᱮ ᱢᱮᱱᱫᱟ, "ᱮ ᱯᱨᱚᱵᱷᱩ, ᱡᱩᱫᱤ ᱟᱢ ᱥᱟᱱᱟ ᱞᱮᱢ ᱠᱷᱟᱱ", ᱟᱡ ᱢᱟ ᱥᱟᱱᱟᱭᱮᱫᱮ ᱠᱟᱱ ᱜᱮ, ᱢᱮᱱᱠᱷᱟᱱ ᱮᱱ ᱨᱮᱦᱚᱸ ᱚᱱᱟ ᱠᱞᱮᱢ ᱫᱚ ᱵᱟᱭ ᱫᱚᱦᱚᱭᱮᱫᱟ᱾ ᱦᱩᱭ ᱫᱟᱲᱮᱭᱟᱜᱼᱟ ᱯᱟᱥᱮᱡ ᱱᱩᱭ ᱦᱚᱲᱟᱜ ᱡᱤᱵᱚᱱ ᱨᱮ ᱢᱤᱫ ᱵᱟᱨ ᱱᱚᱝᱠᱟᱱ ᱡᱤᱱᱤᱥ ᱛᱟᱦᱮᱸ ᱠᱟᱱᱟ, ᱯᱟᱥᱮᱡ ᱵᱟᱹᱲᱤᱡᱟᱜ ᱠᱚ ᱛᱟᱦᱮᱸ ᱠᱟᱱᱟ᱾ ᱩᱱ ᱡᱚᱠᱷᱮᱡ ᱱᱚᱝᱠᱟ ᱦᱚᱸ ᱦᱩᱭᱩᱜ ᱠᱟᱱ ᱛᱟᱦᱮᱸᱜᱼᱟ, ᱥᱮ ᱱᱤᱛ ᱦᱚᱸ ᱦᱩᱭᱩᱜ ᱠᱟᱱᱟ, ᱟᱭᱢᱟ ᱫᱚᱢ ᱫᱚ ᱠᱟᱹᱭ ᱠᱚ ᱱᱤᱭᱟᱹ ᱛᱮᱦᱚᱸ ᱨᱩᱣᱟᱹ ᱦᱤᱡᱩᱜ ᱠᱟᱱᱟ᱾ ᱢᱮᱱᱠᱷᱟᱱ ᱡᱚᱛᱚ ᱨᱩᱣᱟᱹ ᱫᱚ ᱠᱟᱹᱭ ᱨᱮᱱᱟᱝ ᱠᱩᱲᱟᱹᱭ ᱫᱚ ᱵᱟᱝ ᱠᱟᱱᱟ᱾ ᱢᱮᱱᱠᱷᱟᱱ ᱦᱩᱭ ᱫᱟᱲᱮᱭᱟᱜᱼᱟ ᱯᱟᱥᱮᱡ ᱱᱩᱭ ᱦᱚᱲ ᱵᱷᱤᱛᱨᱤ ᱠᱷᱚᱱ ᱚᱱᱠᱟᱱ ᱡᱤᱱᱤᱥ ᱢᱤᱫ ᱵᱟᱨ ᱟᱭᱟᱜ ᱢᱚᱱᱮ ᱚᱱᱛᱚᱨ ᱨᱮ ᱯᱟᱥᱮᱡ ᱟᱴᱠᱟᱨ ᱛᱟᱦᱮᱸ ᱠᱟᱱ ᱛᱟᱭᱟ᱾ ᱟᱨ ᱚᱱᱟᱛᱮ ᱢᱤᱫᱴᱮᱱ ᱚᱫᱷᱤᱠᱟᱨ ᱥᱚᱸᱜᱮ ᱢᱤᱫᱴᱮᱱ ᱠᱞᱮᱢ ᱥᱮ ᱢᱤᱫᱴᱮᱱ ᱮᱠᱫᱚᱢ ᱦᱳᱠ ᱠᱟᱱ ᱛᱤᱧᱟᱹ ᱢᱮᱱ ᱠᱟᱛᱮ ᱩᱱᱤ ᱴᱷᱮᱡ ᱦᱮᱡ ᱠᱟᱛᱮ ᱱᱚᱣᱟ ᱫᱚ ᱵᱟᱭ ᱠᱚᱭ ᱞᱮᱫᱮᱭᱟ, ᱢᱮᱱᱠᱷᱟᱱ ᱩᱱᱤ ᱱᱮᱦᱚᱨ ᱟᱫᱮᱭᱟ, ᱢᱮᱱᱫᱟᱭ, "ᱥᱟᱱᱟ ᱞᱮᱢ ᱠᱷᱟᱱᱮᱢ ᱥᱟᱯᱷᱟ ᱫᱟᱲᱮᱭᱟᱹᱧᱟᱹ᱾ ᱮ ᱯᱨᱚᱵᱷᱩ, ᱟᱢ ᱫᱚᱢ ᱥᱟᱯᱷᱟ ᱫᱟᱲᱮᱭᱟᱹᱧᱟᱹ, ᱟᱢ ᱴᱷᱮᱡ ᱫᱟᱲᱮ ᱢᱮᱱᱟᱜᱼᱟ ᱯᱨᱚᱵᱷᱩ, ᱟᱢ ᱫᱚᱢ ᱯᱨᱚᱵᱷᱩ ᱠᱟᱱᱟ, ᱟᱢ ᱴᱷᱮᱡ ᱫᱟᱲᱮ ᱢᱮᱱᱟᱜᱼᱟ, ᱟᱨ ᱡᱩᱫᱤ ᱟᱢ ᱥᱟᱱᱟ ᱞᱮᱢ ᱠᱷᱟᱱ, ᱯᱨᱚᱵᱷᱩ, ᱟᱢᱮᱢ ᱥᱟᱯᱷᱟ ᱫᱟᱲᱮᱭᱟᱹᱧᱟ᱾ ᱡᱤᱥᱩ ᱫᱚ ᱛᱤ ᱛᱤᱭᱟᱹᱨ ᱠᱟᱛᱮ ᱡᱚᱴᱮᱫ ᱠᱮᱫᱮ ᱛᱮᱭᱮ ᱢᱮᱛᱟ ᱫᱮᱭᱟ, ᱡᱚᱴᱮᱫ ᱠᱮᱫᱮ ᱛᱮᱭᱮ ᱢᱮᱛᱟ ᱫᱮᱭᱟ᱾ ᱟᱨ ᱵᱚᱱ ᱵᱟᱰᱟᱭ ᱜᱮᱭᱟ, ᱩᱱ ᱡᱚᱠᱷᱮᱱᱟᱜ ᱥᱚᱢᱚᱭ ᱨᱮᱵᱚᱱ ᱵᱟᱰᱟᱭ ᱜᱮᱭᱟ, ᱢᱩᱨᱦᱩᱡ ᱡᱚᱢ ᱦᱚᱲ ᱫᱚ ᱵᱟᱠᱚ ᱡᱚᱴᱮᱫ ᱠᱚ ᱛᱟᱦᱮᱸ ᱠᱟᱱᱟ᱾ ᱢᱩᱨᱦᱩᱡ ᱡᱚᱢ ᱦᱚᱲ ᱫᱚ ᱩᱱᱠᱩ ᱫᱚ ᱵᱚᱨᱚᱝ ᱥᱚᱢᱟᱡᱽ ᱠᱷᱚᱱ ᱥᱟᱺᱜᱤᱧ ᱛᱮᱠᱚ ᱤᱫᱤ ᱜᱤᱰᱤ ᱠᱟᱠᱚ ᱠᱟᱱ ᱛᱟᱦᱮᱸ ᱠᱟᱱᱟ᱾ ᱢᱮᱱᱠᱷᱟᱡ ᱱᱚᱰᱮ ᱯᱨᱚᱵᱷᱩ ᱡᱤᱥᱩ ᱢᱟᱹᱥᱤ ᱩᱱᱤ ᱛᱤ ᱛᱤᱭᱟᱹᱨ ᱠᱟᱛᱮ ᱩᱱᱤ ᱡᱚᱴᱮᱫ ᱠᱮᱫᱮᱭᱟ, ᱟᱨ ᱡᱚᱴᱮᱫ ᱠᱟᱛᱮ ᱢᱮᱱ ᱠᱮᱫᱟ, "ᱥᱟᱱᱟᱧ ᱠᱟᱱ ᱜᱮᱭᱟ, ᱥᱟᱱᱟᱧ ᱠᱟᱱ ᱜᱮᱭᱟ, ᱢᱟ ᱥᱟᱯᱷᱟᱜ ᱢᱮ, ᱥᱟᱱᱟᱧ ᱠᱟᱱ ᱜᱮᱭᱟ, ᱢᱟ ᱥᱟᱯᱷᱟᱜ ᱢᱮ᱾" ᱱᱚᱜᱼᱚᱭ ᱱᱚᱣᱟ ᱠᱟᱛᱷᱟ, ᱚᱠᱟ ᱯᱨᱚᱵᱷᱩ ᱡᱤᱥᱩ ᱢᱟᱹᱥᱤᱭᱟᱜ ᱠᱟᱛᱷᱟ ᱤᱧᱟᱹᱜ ᱢᱚᱱᱮ ᱚᱱᱛᱚᱨᱮ ᱡᱚᱴᱮᱫ ᱠᱮᱫᱟ᱾ ᱟᱨ ᱚᱱᱟ ᱛᱮᱜᱮ ᱛᱮᱦᱮᱧ ᱱᱚᱣᱟ ᱠᱟᱛᱷᱟᱧ ᱵᱟᱪᱷᱟᱣ ᱟᱠᱟᱫᱟ, ᱱᱚᱣᱟ ᱥᱟᱥᱛᱚᱨ ᱨᱮᱱᱟᱝ ᱠᱟᱛᱷᱟᱧ ᱵᱟᱪᱷᱟᱣ ᱟᱠᱟᱫ ᱛᱟᱵᱚᱱᱟ᱾ ᱱᱚᱰᱮ ᱯᱨᱚᱵᱷᱩ ᱡᱤᱥᱩᱭ ᱢᱮᱱ ᱠᱮᱫᱟ, "ᱥᱟᱱᱟᱧ ᱠᱟᱱ ᱜᱮᱭᱟ᱾" ᱯᱨᱚᱵᱷᱩ ᱡᱤᱥᱩᱭ ᱢᱮᱱᱫᱟ, "ᱥᱟᱱᱟᱧ ᱠᱟᱱ ᱜᱮᱭᱟ᱾" ᱟᱨ ᱤᱱᱟᱹ ᱛᱟᱭᱚᱢᱮ ᱢᱮᱛᱟᱭ ᱠᱟᱱᱟ, "ᱢᱟ ᱥᱟᱯᱷᱟᱜ ᱢᱮ᱾" ᱟᱨ ᱩᱱ ᱨᱮᱜᱮ ᱢᱩᱨᱦᱩᱡ ᱡᱚᱢ ᱦᱚᱲ ᱫᱚᱭ ᱪᱤᱠᱟᱭᱮᱱᱟ? ᱩᱱᱤ ᱫᱚᱭ ᱥᱟᱯᱷᱟᱭᱮᱱᱟᱭ, ᱵᱩᱜᱤᱭᱮᱱᱟ᱾ ᱟᱨ ᱵᱩᱜᱤᱭᱮᱱᱛᱮ ᱞᱟᱦᱟ ᱥᱮᱫ ᱡᱮᱢᱚᱱ ᱧᱮᱞ ᱞᱮᱠᱷᱟᱡ, ᱟᱨ ᱡᱤᱥᱩ ᱫᱚ ᱩᱱᱤᱭᱮ ᱢᱮᱛᱟ ᱫᱮᱭᱟ, "ᱢᱮᱱ ᱚᱠᱚᱭ ᱦᱚᱸ ᱟᱞᱚᱢ ᱞᱟᱹᱭ ᱵᱟᱲᱟᱣᱟᱠᱚᱣᱟ᱾ ᱵᱤᱪᱠᱚᱢ ᱥᱮᱱ ᱠᱟᱛᱮ ᱱᱟᱭᱠᱮ ᱴᱷᱮᱱ ᱧᱮᱞ ᱚᱪᱚᱜ ᱢᱮ ᱟᱨ ᱢᱚᱥᱮᱭᱮ ᱦᱩᱠᱩᱢ ᱟᱠᱟᱫ ᱞᱮᱠᱟ ᱫᱟᱱ ᱥᱟᱢᱟᱝ ᱢᱮ᱾ ᱚᱱᱟᱛᱮ ᱦᱚᱲ ᱠᱚ ᱴᱷᱮᱱᱮᱢ ᱥᱟᱹᱵᱩᱫᱚᱜᱼᱟ, ᱟᱢ ᱫᱚᱢ ᱵᱩᱜᱤ ᱟᱠᱟᱱᱟ᱾" ᱟᱭᱢᱟ ᱡᱟᱭᱜᱟ ᱨᱮ ᱯᱨᱚᱵᱷᱩ ᱡᱤᱥᱩ ᱢᱟᱹᱥᱤ ᱱᱚᱣᱟᱭ ᱢᱮᱛᱟᱫ ᱠᱚᱣᱟ, "ᱟᱞᱚᱯᱮ ᱞᱟᱹᱭᱟ᱾" ᱟᱨ ᱱᱚᱣᱟ ᱤᱭᱟᱹ ᱛᱮᱜᱮ ᱚᱱᱟ ᱫᱚ ᱯᱟᱥᱮᱡ ᱮ ᱢᱮᱱ ᱟᱠᱟᱫᱟ ᱠᱚᱭᱮᱠ ᱡᱟᱭᱜᱟ ᱨᱮ, ᱟᱭᱢᱟ ᱡᱟᱭᱜᱟ ᱨᱮ ᱱᱚᱣᱟᱭ ᱢᱮᱱᱫᱟ, ᱩᱱ ᱡᱚᱠᱷᱮᱡ ᱩᱱᱤᱭᱟᱜ ᱥᱚᱢᱚᱭ ᱵᱟᱝ ᱦᱮᱡ ᱟᱠᱟᱱ ᱛᱟᱦᱮᱸ ᱠᱟᱱᱟ᱾ ᱟᱭᱢᱟ ᱡᱟᱭᱜᱟ ᱨᱮ ᱯᱨᱚᱵᱷᱩ ᱡᱤᱥᱩ ᱢᱟᱹᱥᱤ ᱫᱚ ᱩᱠᱩ ᱦᱚᱸᱭ ᱩᱠᱩ ᱵᱟᱲᱟᱭ ᱠᱟᱱ ᱛᱟᱦᱮᱸ ᱠᱟᱱᱟ᱾ ᱮᱱᱛᱮ ᱢᱩᱨᱩᱵᱵᱤ ᱠᱚᱫᱚ ᱩᱱᱠᱩ ᱥᱟᱵᱮᱞ ᱨᱮᱱᱟᱝ ᱠᱚ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱚᱱᱠᱟᱱ ᱡᱤᱱᱤᱥ ᱵᱚᱱ ᱧᱮᱞ ᱮᱫᱟ᱾ ᱟᱫᱚ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱟᱭᱢᱟ ᱡᱟᱭᱜᱟ ᱨᱮᱫᱚ ᱵᱟᱭ ᱥᱚᱫᱚᱨ ᱟᱠᱟᱱᱟ᱾ ᱮᱱᱛᱮ ᱩᱱᱤᱭᱟᱜ ᱥᱚᱢᱚᱭ ᱵᱟᱝ ᱥᱮᱴᱮᱨ ᱟᱠᱟᱱ ᱛᱟᱦᱮᱸᱫ᱾ ᱢᱮᱱᱠᱷᱟᱱ ᱱᱚᱰᱮ ᱢᱤᱫᱴᱮᱡ ᱡᱤᱱᱤᱥ ᱮ ᱢᱮᱛᱟ ᱫᱮᱭᱟ, "ᱪᱟᱞᱟᱣ ᱠᱟᱛᱮ ᱟᱢ ᱫᱚ ᱱᱟᱭᱠᱮ ᱴᱷᱮᱱ ᱧᱮᱞ ᱚᱪᱚᱜ ᱢᱮ᱾" ᱢᱟᱨᱮ ᱱᱤᱭᱚᱢ ᱞᱮᱠᱟ ᱫᱷᱟᱨᱟ ᱛᱮᱫᱚ ᱱᱟᱭᱠᱮ ᱠᱚ ᱴᱷᱮᱱ ᱠᱚ ᱧᱮᱞ ᱚᱪᱚᱜᱼᱟ, ᱟᱨ ᱱᱟᱭᱠᱮ ᱜᱮ ᱡᱟᱦᱟᱸᱭᱮ ᱥᱟᱯᱷᱟᱭᱟ ᱥᱮ ᱵᱟᱭ ᱥᱟᱯᱷᱟᱣᱟ, ᱚᱱᱟ ᱨᱮᱱᱟᱝ ᱫᱚ ᱩᱱᱤ ᱢᱤᱫ ᱨᱚᱠᱚᱢ ᱛᱮ ᱢᱮᱱ ᱠᱮᱭᱟ ᱥᱟᱨᱴᱤᱯᱷᱤᱠᱮᱴ ᱮ ᱮᱢᱟ ᱠᱚ ᱠᱟᱱ ᱛᱟᱦᱮᱸ ᱠᱟᱱᱟ᱾ ᱟᱨᱮ ᱢᱮᱱᱫᱟ, "ᱧᱮᱞ ᱚᱪᱚᱜ ᱢᱮ, ᱟᱨ ᱟᱢ ᱢᱟ ᱱᱚᱣᱟ ᱨᱩᱣᱟᱹ ᱦᱚᱲᱮᱢ ᱛᱟᱦᱮᱸ ᱠᱟᱱ, ᱟᱨᱮᱢ ᱵᱩᱜᱤᱭᱮᱱᱟ, ᱱᱤᱛᱚᱜ ᱫᱚᱢ ᱵᱩᱜᱤᱭᱮᱱᱟ, ᱮᱱ ᱨᱮᱦᱚᱸ ᱟᱢ ᱫᱚ ᱚᱱᱟ ᱫᱟᱱ ᱥᱟᱢᱟᱝ ᱢᱮ, ᱚᱠᱟ ᱥᱟᱥᱛᱚᱨ ᱨᱮᱱᱟᱝ ᱢᱚᱥᱮ ᱚᱞ ᱟᱠᱟᱫ, ᱢᱚᱥᱮᱭᱟᱜ ᱦᱩᱠᱩᱢ ᱞᱮᱠᱟ ᱫᱷᱟᱨᱟᱛᱮ ᱟᱢ ᱫᱟᱱ ᱥᱟᱢᱟᱝ ᱢᱮ, ᱟᱨ ᱦᱚᱲ ᱠᱚ ᱴᱷᱮᱱᱮᱢ ᱥᱟᱹᱵᱩᱫᱚᱜᱼᱟ, ᱟᱢ ᱫᱚᱢ ᱵᱩᱜᱤᱭᱟᱠᱟᱱᱟ, ᱟᱢ ᱫᱚᱢ ᱵᱩᱜᱤᱭᱟᱠᱟᱱᱟ, ᱟᱢ ᱫᱚᱢ ᱵᱩᱜᱤᱭᱟᱠᱟᱱ ᱛᱮ ᱱᱤᱛᱚᱜ ᱚᱱᱟ ᱯᱷᱟᱨᱟᱠ ᱨᱮᱫᱚ ᱵᱟᱢ ᱛᱟᱦᱮᱱᱟ, ᱟᱢ ᱫᱚᱢ ᱵᱩᱜᱤᱭᱟᱠᱟᱱ ᱤᱭᱟᱹᱛᱮ ᱟᱢ ᱫᱚ ᱚᱱᱟ ᱥᱚᱢᱟᱡᱽ ᱨᱮ ᱟᱨᱦᱚᱸᱢ ᱟᱛᱟᱝ ᱨᱩᱣᱟᱹᱲ ᱚᱪᱚᱜᱼᱟ᱾" ᱱᱚᱣᱟ ᱠᱟᱱᱟ ᱢᱤᱫᱴᱮᱡ ᱜᱷᱚᱴᱚᱱᱟ᱾ ᱱᱚᱣᱟ ᱠᱟᱛᱷᱟ ᱠᱷᱚᱱ ᱪᱮᱫ ᱵᱚᱱ ᱪᱮᱫ ᱡᱚᱝ ᱫᱟᱲᱮᱭᱟᱜᱼᱟ, ᱪᱮᱫ ᱵᱚᱱ ᱪᱮᱫ ᱫᱟᱲᱮᱭᱟᱜᱼᱟ? ᱢᱤᱫ ᱵᱟᱨ ᱠᱟᱛᱷᱟᱧ ᱱᱚᱰᱮᱧ ᱞᱟᱹᱭ ᱛᱟᱵᱚᱱᱟ, ᱱᱚᱣᱟ ᱠᱷᱚᱱ ᱵᱚᱱ ᱪᱮᱫ ᱫᱟᱲᱮᱭᱟᱜᱼᱟ᱾ ᱡᱚᱛᱚ ᱠᱷᱚᱱ ᱯᱟᱹᱦᱤᱞ, ᱥᱚᱢᱚᱥᱭᱟ ᱠᱚ ᱧᱮᱞ ᱩᱨᱩᱢ᱾ ᱟᱵᱚᱣᱟᱜ ᱡᱟᱹᱨᱩᱲ ᱫᱚ ᱪᱮᱫ ᱠᱟᱱᱟ ᱢᱮᱱᱛᱮ, ᱟᱵᱚᱣᱟᱜ ᱡᱟᱹᱨᱩᱲ ᱠᱚ ᱪᱮᱫ ᱠᱟᱱᱟ ᱢᱮᱱᱛᱮ᱾ ᱱᱚᱰᱮ ᱫᱚ ᱢᱤᱫᱴᱮᱱ ᱠᱚᱲᱦᱤ ᱦᱚᱲ, ᱢᱤᱫᱴᱮᱱ ᱢᱩᱨᱦᱩᱡ ᱡᱚᱢ ᱦᱚᱲ ᱯᱨᱚᱵᱷᱩ ᱴᱷᱮᱱᱮ ᱦᱮᱡ ᱮᱱᱟ, ᱟᱭᱟᱜ ᱥᱚᱢᱚᱥᱭᱟ ᱛᱟᱦᱮᱸ ᱠᱟᱱᱟ᱾ ᱛᱮᱦᱮᱧ ᱡᱩᱫᱤ ᱵᱚᱱ ᱧᱮᱞ ᱞᱮᱠᱷᱟᱡ, ᱟᱵᱚᱣᱟᱜ ᱥᱚᱢᱟᱡᱽ ᱨᱮ ᱟᱹᱰᱤ ᱩᱛᱟᱹᱨ ᱱᱚᱝᱠᱟᱱ ᱡᱤᱱᱤᱥ ᱢᱮᱱᱟᱜᱼᱟ, ᱚᱠᱟᱴᱟᱜ ᱡᱤᱱᱤᱥ ᱫᱚ ᱱᱩᱜᱼᱩᱭ ᱱᱩᱭ ᱦᱚᱲ ᱞᱮᱠᱟᱱᱟᱜ ᱫᱚᱥᱟ ᱨᱮ ᱟᱵᱚ ᱫᱚ ᱢᱮᱱᱟᱜ ᱵᱚᱱᱟ᱾ ᱟᱨ ᱚᱱᱟ ᱛᱮᱜᱮ ᱟᱵᱚᱣᱟᱜ ᱥᱟᱱᱟ ᱫᱚ ᱱᱚᱣᱟ ᱢᱮᱱᱟᱜᱼᱟ ᱡᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱪᱮᱫᱟᱜ ᱵᱚᱱ ᱠᱷᱚᱡᱚᱜ ᱠᱟᱱᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ? ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱫᱚ ᱱᱚᱣᱟ ᱤᱭᱟᱹ ᱛᱮᱜᱮ ᱵᱚᱱ ᱠᱷᱚᱡᱚᱜ ᱠᱟᱱᱟ, ᱮᱱᱛᱮ ᱟᱵᱚ ᱫᱚ ᱟᱭᱢᱟ ᱨᱚᱠᱚᱢᱟᱜ ᱛᱚᱱᱚᱞ ᱨᱮ ᱢᱮᱱᱟᱜ ᱵᱚᱱᱟ, ᱥᱟᱹᱫᱷᱤᱱ ᱨᱮᱱᱟᱜ ᱡᱟᱹᱨᱩᱲ ᱢᱮᱱᱟᱜᱼᱟ᱾ ᱟᱭᱢᱟ ᱨᱚᱠᱚᱢ ᱚᱱᱟ ᱵᱮᱥᱚᱱᱚᱛ ᱡᱤᱱᱤᱥ ᱟᱵᱚ ᱠᱚ ᱛᱟᱞᱟ ᱨᱮ ᱢᱮᱱᱟᱜᱼᱟ, ᱚᱱᱟ ᱥᱚᱱᱚᱛᱚᱜ ᱨᱮᱱᱟᱜ ᱡᱟᱹᱨᱩᱲ ᱢᱮᱱᱟᱜᱼᱟ᱾ ᱟᱨ ᱢᱤᱫᱴᱮᱡ ᱢᱚᱡᱽ ᱥᱚᱢᱟᱡᱽ ᱨᱮᱱᱟᱜ ᱢᱤᱫᱴᱮᱡ ᱠᱩᱠᱢᱩ ᱢᱮᱱᱟᱜ ᱛᱟᱵᱚᱱᱟ᱾ ᱢᱮᱱᱠᱷᱟᱱ ᱡᱚᱛᱚ ᱠᱷᱚᱡ ᱢᱟᱲᱟᱝ ᱨᱮ, ᱯᱟᱹᱦᱤᱞ ᱨᱮ, ᱱᱚᱣᱟ ᱡᱮᱢᱚᱱ ᱟᱵᱚ ᱵᱚᱱ ᱵᱩᱡᱽ ᱟᱨ ᱱᱚᱣᱟ ᱡᱮᱢᱚᱱ ᱵᱚᱱ ᱮᱠᱥᱮᱯᱴ, ᱱᱚᱣᱟ ᱡᱮᱢᱚᱱ ᱟᱵᱚ ᱵᱚᱱ ᱟᱸᱜᱚᱪ ᱡᱮ ᱟᱞᱮ ᱫᱚ ᱵᱟᱝᱞᱮ ᱱᱟᱯᱟᱭᱟ ᱢᱮᱱᱛᱮ᱾ ᱱᱩᱭ ᱦᱚᱲ ᱪᱮᱫ ᱞᱮᱠᱟ ᱩᱱᱤ ᱵᱟᱰᱟᱭ ᱠᱟᱱ ᱛᱟᱦᱮᱸ ᱠᱟᱱᱟ, ᱤᱧ ᱫᱚ ᱢᱤᱫᱴᱮᱱ ᱨᱩᱣᱟᱹ ᱦᱚᱲ ᱠᱟᱹᱱᱟᱹᱧ, ᱢᱤᱫᱴᱮᱡ ᱨᱩᱜᱤ ᱦᱚᱲ ᱠᱟᱹᱱᱟᱹᱧ, ᱢᱤᱫᱴᱮᱡ ᱵᱮᱥᱟᱯᱷᱟ ᱦᱚᱲ ᱠᱟᱹᱱᱟᱹᱧ, ᱟᱨ ᱤᱧ ᱫᱚ ᱥᱚᱢᱟᱡᱽ ᱨᱮ ᱵᱟᱠᱚ ᱟᱛᱟᱝ ᱤᱧᱟᱹ, ᱤᱧ ᱫᱚ ᱥᱚᱢᱟᱡᱽ ᱠᱷᱚᱡ ᱵᱟᱦᱨᱮ ᱨᱮᱱ ᱦᱚᱲ ᱠᱟᱹᱱᱟᱹᱧ᱾ ᱱᱚᱣᱟᱭ ᱮᱠᱥᱮᱯᱴ ᱟᱠᱟᱫ ᱛᱟᱦᱮᱸ, ᱱᱚᱣᱟᱭ ᱟᱸᱜᱚᱪ ᱟᱠᱟᱫ ᱛᱟᱦᱮᱸ ᱠᱟᱱᱟ᱾ ᱟᱹᱰᱤ ᱩᱛᱟᱹᱨ ᱦᱚᱲ ᱱᱤᱛᱚᱜ ᱟᱭᱢᱟ ᱡᱤᱱᱤᱥ ᱵᱟᱵᱚᱱ ᱟᱸᱜᱚᱪᱟ᱾ ᱟᱨ ᱱᱚᱣᱟ ᱡᱟᱢᱟᱱᱟ ᱨᱮ ᱠᱷᱟᱥ ᱠᱟᱭᱛᱮ ᱱᱤᱛᱚᱜ ᱥᱳᱥᱟᱞ ᱢᱤᱰᱤᱭᱟ, ᱯᱷᱮᱥᱵᱩᱠ, ᱦᱳᱣᱟᱴᱥᱮᱯ ᱟᱨ ᱡᱚᱛᱚ ᱠᱚ ᱡᱤᱱᱤᱥ ᱨᱮ ᱟᱵᱚ ᱱᱚᱣᱟ ᱵᱚᱱ ᱩᱫᱩᱜ ᱨᱮᱱᱟᱜ ᱵᱚᱱ ᱠᱩᱨᱩᱢᱩᱴᱩᱭᱟ, ᱚᱞ is ᱣᱮᱞ, ᱡᱚᱛᱚ ᱜᱮ ᱴᱷᱤᱠ ᱜᱮᱭᱟ᱾ ᱟᱨ ᱮᱠᱫᱚᱢ ᱠᱩᱨᱩᱢᱩᱴᱩᱭᱟᱵᱚᱱ, ᱢᱤᱫᱴᱮᱡ ᱤᱧᱟᱹᱜ ᱯᱷᱳᱴᱳ ᱡᱩᱫᱤ ᱢᱚᱡᱽ ᱵᱟᱝ ᱧᱮᱞᱚᱜ ᱠᱷᱟᱱ, ᱯᱷᱳᱴᱳᱥᱚᱯ ᱨᱮ ᱱᱚᱣᱟ ᱠᱟᱛᱮ, ᱦᱟᱱᱟ ᱠᱟᱛᱮ, ᱚᱱᱟ ᱫᱚ ᱢᱚᱡᱽ ᱤᱧ ᱧᱮᱞ ᱦᱚᱪᱚᱭᱟ, ᱟᱨ ᱢᱚᱡᱽ ᱧᱮᱞ ᱦᱚᱪᱚ ᱠᱟᱛᱮ ᱤᱧᱤᱧ ᱠᱩᱨᱩᱢᱩᱴᱩᱭᱟ ᱢᱚᱡᱽ ᱩᱫᱩᱜᱚᱜ ᱨᱮᱱᱟᱝ᱾ ᱢᱮᱱᱠᱷᱟᱡ ᱱᱚᱰᱮ ᱤᱥᱥᱚᱨ ᱴᱷᱮᱱ ᱫᱚ ᱪᱮᱫ ᱦᱚᱸ ᱵᱟᱢ ᱩᱠᱩ ᱫᱟᱲᱮᱭᱟᱜᱼᱟ᱾ ᱟᱨ ᱛᱤᱱ ᱫᱷᱟᱹᱵᱤᱡ ᱟᱢ ᱫᱚ ᱱᱚᱣᱟ ᱵᱟᱢ ᱧᱮᱞ ᱩᱨᱩᱢ, ᱟᱢᱟᱜ ᱚᱱᱛᱚᱨ ᱨᱮ, ᱪᱟᱦᱮ ᱟᱢᱟᱜ ᱥᱚᱢᱟᱡᱽ ᱨᱮ, ᱪᱟᱦᱮ ᱟᱢᱟᱜ ᱜᱷᱟᱨᱚᱸᱡᱽ ᱨᱮ ᱪᱮᱫ ᱢᱮᱱᱟᱜᱼᱟ ᱛᱮᱦᱮᱧ, ᱪᱮᱫ ᱞᱮᱠᱟᱱᱟᱜ ᱨᱩᱣᱟᱹ ᱢᱮᱱᱟᱜᱼᱟ, ᱪᱮᱫ ᱞᱮᱠᱟᱱᱟᱜ ᱱᱚᱣᱟ ᱵᱮᱥᱟᱯᱷᱟ ᱡᱤᱱᱤᱥ ᱢᱮᱱᱟᱜᱼᱟ᱾ ᱛᱮᱦᱮᱧ ᱟᱹᱰᱤ ᱩᱛᱟᱹᱨ ᱦᱚᱲ ᱱᱚᱣᱟ ᱦᱚᱸ ᱵᱟᱠᱚ ᱟᱸᱜᱚᱪᱟ ᱡᱮ ᱤᱧ ᱫᱚᱧ ᱠᱟᱹᱭᱟᱱ ᱢᱟᱱᱣᱟ ᱠᱟᱱᱟ ᱢᱮᱱᱛᱮ᱾ ᱟᱨ ᱠᱟᱹᱭᱟᱱ ᱢᱟᱱᱣᱟᱧ ᱵᱟᱝ ᱠᱟᱱᱟ, ᱚᱱᱟᱛᱮ ᱤᱧ ᱫᱚ ᱵᱟᱵᱟᱧᱪᱟᱣᱤᱡ ᱨᱮᱱᱟᱝ ᱡᱟᱹᱨᱩᱲ ᱦᱚᱸ ᱵᱟᱹᱱᱩᱜ ᱛᱤᱧᱟ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱴᱷᱮᱡ ᱵᱟᱠᱚ ᱦᱤᱡᱩᱜ ᱠᱟᱱᱟ ᱟᱹᱰᱤ ᱩᱛᱟᱹᱨ ᱦᱚᱲ᱾ ᱢᱮᱱᱠᱷᱟᱱ ᱱᱩᱭ ᱦᱚᱲ ᱯᱨᱚᱵᱷᱩ ᱡᱤᱥᱩ ᱢᱟᱹᱥᱤ ᱴᱷᱮᱡ ᱮᱠᱮᱱ ᱢᱤᱫᱴᱮᱡ ᱠᱟᱨᱚᱱ ᱛᱮᱜᱮ ᱦᱮᱡ ᱞᱮᱱᱟ, ᱮᱱᱛᱮ ᱩᱱᱤ ᱫᱚ ᱚᱱᱟᱭ ᱧᱮᱞ ᱩᱨᱩᱢ ᱠᱮᱫᱟ᱾ ᱟᱨ ᱧᱮᱞ ᱩᱨᱩᱢ ᱢᱚᱛᱚ ᱫᱚ ᱵᱟᱝ, ᱚᱱᱟᱨᱮ ᱯᱟᱹᱛᱭᱟᱹᱣ ᱮᱱᱟ ᱟᱨ ᱚᱱᱟᱭ ᱟᱸᱜᱚᱪ ᱠᱮᱫᱟ, ᱦᱮᱸ, ᱤᱧ ᱫᱚᱧ ᱵᱮᱥᱟᱯᱷᱟ ᱜᱮᱭᱟ᱾ ᱟᱵᱚ ᱵᱟᱹᱲᱤᱡᱟᱜ ᱠᱚᱫᱚ ᱫᱟᱯᱟᱞ ᱨᱮᱱᱟᱝ ᱵᱚᱱ ᱠᱩᱨᱩᱢᱩᱴᱩᱭᱟ᱾ ᱟᱵᱚ ᱡᱟᱦᱟᱱᱟᱜ ᱵᱟᱹᱲᱤᱡᱟᱜ ᱠᱚ ᱟᱵᱚᱣᱟᱜ ᱥᱚᱢᱟᱡᱽ ᱨᱮ ᱢᱮᱱᱟᱜ, ᱚᱱᱟ ᱠᱚ ᱫᱟᱯᱟᱞ ᱨᱮᱱᱟᱝ ᱵᱚᱱ ᱠᱩᱨᱩᱢᱩᱴᱩᱭᱟ᱾ ᱟᱨ ᱮᱠᱮᱱ ᱚᱱᱟ ᱢᱚᱛᱚ ᱫᱚ ᱵᱟᱝ, ᱢᱤᱫᱴᱮᱱ ᱡᱩᱫᱤ ᱵᱟᱢ ᱫᱟᱯᱟᱞ ᱫᱟᱲᱮᱭᱟᱜ ᱠᱟᱱ ᱠᱷᱟᱱ, ᱛᱚᱵᱮ ᱚᱱᱟ ᱥᱚᱢᱟᱡᱽ ᱨᱮᱱᱟᱝ ᱢᱤᱫᱴᱮᱱ ᱞᱤᱜᱟᱞᱤ, ᱠᱟᱹᱱᱩᱱᱤ ᱛᱚᱨ ᱛᱮ ᱪᱮᱫ ᱵᱚᱱ ᱪᱤᱠᱟᱹᱭᱟ? ᱚᱱᱟ ᱢᱤᱫᱴᱮᱡ ᱮᱠᱥᱮᱯᱴᱮᱰ, ᱢᱤᱫᱴᱮᱱ ᱟᱵᱚ ᱫᱤᱥᱚᱢ ᱨᱮᱱᱟᱝ ᱢᱤᱫᱴᱮᱱ ᱠᱟᱹᱱᱩᱱ ᱵᱚᱱ ᱵᱮᱱᱟᱣ ᱠᱮᱫ ᱜᱮ, ᱵᱚᱞᱮ, ᱦᱮᱸ, ᱱᱚᱣᱟ ᱫᱚ ᱴᱷᱤᱠ ᱜᱮᱭᱟ ᱢᱮᱱᱛᱮ᱾ ᱟᱹᱰᱤ ᱩᱛᱟᱹᱨ ᱡᱤᱱᱤᱥ ᱱᱤᱭᱟᱹ ᱥᱩᱨ ᱫᱤᱱ ᱠᱚᱵᱚᱱ ᱧᱮᱞ, ᱥᱩᱨ ᱫᱤᱱ ᱵᱚᱱ ᱧᱮᱞ ᱟᱹᱜᱩ ᱟᱠᱟᱫᱟ᱾ ᱟᱹᱰᱤ ᱩᱛᱟᱹᱨ ᱡᱤᱱᱤᱥ, ᱱᱚᱝᱠᱟᱱ ᱡᱤᱱᱤᱥ ᱥᱚᱢᱟᱡᱽ ᱠᱚᱨᱮ ᱧᱮᱞᱚᱜ ᱠᱟᱱᱟ, ᱚᱠᱟ ᱫᱚ ᱥᱟᱥᱛᱚᱨ ᱞᱮᱠᱟ ᱫᱷᱟᱨᱟ ᱛᱮᱫᱚ ᱚᱱᱟ ᱫᱚ ᱠᱟᱹᱭ ᱠᱟᱱᱟ, ᱢᱮᱱᱠᱷᱟᱱ ᱚᱱᱟ ᱡᱤᱱᱤᱥ ᱜᱮ ᱛᱮᱦᱮᱧ ᱫᱚᱠᱚ ᱪᱤᱠᱟᱹᱭ ᱫᱟᱠᱚ? ᱞᱤᱜᱟᱞᱟᱭᱤᱡᱽ ᱫᱟᱠᱚ᱾ ᱚᱱᱟ ᱫᱚ ᱢᱤᱫᱴᱮᱡ ᱠᱟᱹᱱᱩᱱᱤ ᱫᱟᱭᱨᱮ ᱨᱮᱠᱚ ᱟᱹᱜᱩᱭᱮᱫ ᱠᱟᱱᱟ, ᱠᱟᱹᱱᱩᱱ ᱵᱷᱤᱛᱨᱤ ᱨᱮᱠᱚ ᱟᱹᱜᱩᱭᱮᱫ ᱠᱟᱱᱟ ᱡᱮ ᱦᱮᱸ, ᱚᱱᱟᱢ ᱪᱮᱠᱟ ᱫᱟᱲᱮᱭᱟᱜ ᱢᱮ ᱠᱟᱱᱟ᱾ ᱡᱩᱫᱤ ᱵᱟᱢ ᱫᱟᱯᱟᱞ ᱫᱟᱲᱮᱭᱟᱫᱟ, ᱛᱚᱵᱮ ᱚᱱᱟ ᱫᱚ ᱟᱢᱟᱜ ᱠᱟᱹᱱᱩᱱ ᱨᱮᱱᱟᱜ ᱚᱱᱟ ᱫᱟᱭᱨᱟ ᱨᱮᱢ ᱟᱹᱜᱩ ᱠᱮᱫᱟ᱾ ᱟᱨ ᱤᱱᱟᱹ ᱠᱟᱛᱮᱢ ᱢᱮᱱ ᱠᱮᱫᱟ, "ᱴᱷᱤᱠ ᱜᱮᱭᱟ᱾" ᱢᱮᱱᱠᱷᱟᱡ ᱢᱟᱱᱣᱟ ᱥᱟᱢᱟᱝ ᱨᱮᱫᱚ ᱴᱷᱤᱠ ᱜᱮ, ᱪᱟᱦᱮ ᱡᱟᱦᱟᱸ ᱞᱮᱠᱟᱱ, ᱢᱮᱱᱠᱷᱟᱡ ᱤᱥᱥᱚᱨ ᱥᱟᱢᱟᱝ ᱨᱮᱫᱚ ᱵᱟᱢ ᱩᱠᱩ ᱫᱟᱲᱮᱭᱟᱜᱼᱟ, ᱵᱟᱢ ᱫᱟᱯᱟᱞ ᱫᱟᱲᱮᱭᱟᱜᱼᱟ, ᱵᱟᱢ ᱪᱮᱠᱟ ᱫᱟᱲᱮᱭᱟᱜᱼᱟ᱾ ᱟᱨ ᱚᱱᱟᱛᱮ ᱱᱚᱰᱮ ᱟᱹᱰᱤ ᱡᱟᱹᱨᱩᱲ ᱜᱮᱭᱟ, ᱟᱵᱚᱣᱟᱜ ᱥᱚᱢᱟᱡᱽ ᱨᱮ ᱚᱠᱟ ᱵᱟᱹᱲᱤᱡᱟᱜ ᱠᱚ ᱢᱮᱱᱟᱜ, ᱚᱠᱟᱴᱟᱜ ᱤᱥᱥᱚᱨ ᱵᱟᱭ ᱠᱩᱥᱤᱭᱟᱜ, ᱚᱠᱟ ᱫᱚ ᱵᱮᱥᱟᱯᱷᱟᱣᱟᱜ ᱠᱟᱱ, ᱚᱱᱟ ᱠᱚ ᱵᱚᱱ ᱟᱸᱜᱚᱪᱟ᱾ ᱟᱨ ᱵᱚᱱ ᱢᱮᱱᱟ ᱡᱮ ᱵᱟᱝ, ᱟᱵᱚᱣᱟᱜ ᱥᱚᱢᱟᱡᱽ ᱨᱮ ᱵᱟᱹᱲᱤᱡᱟᱜ ᱢᱮᱱᱟᱜᱼᱟ, ᱟᱵᱚᱣᱟᱜ ᱥᱚᱢᱟᱡᱽ ᱨᱮ ᱱᱚᱝᱠᱟᱱ ᱱᱚᱝᱠᱟᱱ ᱡᱤᱱᱤᱥ ᱢᱮᱱᱟᱜᱼᱟ, ᱚᱠᱟᱴᱟᱜ ᱫᱚ ᱤᱥᱥᱚᱨ ᱵᱟᱵᱟ ᱵᱟᱭ ᱠᱩᱥᱤᱭᱟᱜ ᱠᱟᱱ᱾ ᱡᱚᱛᱚ ᱠᱷᱚᱡ ᱯᱟᱹᱦᱤᱞ ᱟᱵᱚ ᱡᱮᱢᱚᱱ ᱚᱱᱟ ᱵᱚᱱ ᱧᱮᱞ ᱩᱨᱩᱢ, ᱟᱨ ᱚᱱᱟ ᱡᱮᱢᱚᱱ ᱵᱚᱱ ᱮᱠᱥᱮᱯᱴ, ᱚᱱᱟ ᱡᱮᱢᱚᱱ ᱵᱚᱱ ᱟᱸᱜᱚᱪ, ᱦᱮᱸ, ᱦᱮᱸ ᱯᱨᱚᱵᱷᱩ, ᱟᱞᱮᱭᱟᱜ ᱥᱚᱢᱟᱡᱽ ᱨᱮ ᱵᱟᱹᱲᱤᱡᱟᱜ ᱠᱚ ᱢᱮᱱᱟᱜᱼᱟ᱾ ᱟᱨ ᱚᱱᱟ ᱵᱟᱹᱲᱤᱡᱟᱜ ᱠᱚ ᱠᱷᱚᱱ ᱥᱟᱦᱟᱲᱚᱜ ᱞᱟᱹᱜᱤᱫ, ᱵᱟᱧᱪᱟᱜ ᱞᱟᱹᱜᱤᱫ, ᱩᱰᱩᱠᱚᱜ ᱞᱟᱹᱜᱤᱫ, ᱥᱟᱯᱷᱟᱜ ᱞᱟᱹᱜᱤᱫ ᱟᱞᱮ ᱡᱟᱹᱨᱩᱲ ᱢᱮᱱᱟᱜ ᱛᱟᱞᱮᱭᱟ᱾ ᱛᱚᱵᱮ ᱟᱹᱱᱤᱡ ᱜᱮ ᱟᱵᱚ ᱫᱚ ᱯᱨᱚᱵᱷᱩ ᱴᱷᱮᱱ ᱵᱚᱱ ᱦᱮᱡ ᱫᱟᱲᱮᱭᱟᱜᱼᱟ᱾ ᱟᱨ ᱯᱨᱚᱵᱷᱩ ᱴᱷᱮᱡ ᱛᱚᱵᱮ ᱟᱹᱱᱤᱡ ᱜᱮᱵᱚᱱ ᱦᱮᱡ ᱫᱟᱲᱮᱭᱟᱜᱼᱟ᱾ ᱟᱨ ᱯᱨᱚᱵᱷᱩ ᱡᱤᱥᱩ ᱢᱟᱹᱥᱤ ᱴᱷᱮᱡ ᱱᱩᱭ ᱦᱚᱲᱮ ᱦᱮᱡ ᱮᱱᱟ᱾ ᱯᱨᱚᱵᱷᱩ ᱡᱤᱥᱩ ᱢᱟᱹᱥᱤ ᱯᱨᱚᱵᱷᱩ ᱢᱮᱱ ᱠᱟᱛᱮ ᱟᱸᱜᱚᱪ ᱠᱮᱫᱮᱭᱟ, accepting the Lordship of Jesus Christ. ᱯᱨᱚᱵᱷᱩ ᱡᱤᱥᱩ ᱢᱟᱹᱥᱤ ᱫᱚ ᱯᱨᱚᱵᱷᱩ ᱠᱟᱱᱟ ᱢᱮᱱᱛᱮ, ᱯᱨᱚᱵᱷᱩ ᱡᱤᱥᱩ ᱢᱟᱹᱥᱤ ᱫᱚ ᱩᱱᱤ ᱠᱟᱱᱟᱭ ᱢᱮᱱᱛᱮ ᱡᱟᱦᱟᱸᱭ ᱫᱚᱭ ᱥᱟᱯᱷᱟ ᱫᱟᱲᱮᱭᱟᱹᱧᱟᱹ, ᱚᱱᱟ ᱯᱟᱹᱛᱭᱟᱹᱣ᱾ ᱪᱮᱠᱟ ᱛᱮᱦᱮᱧ ᱟᱵᱚ ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱵᱚᱱ ᱠᱩᱠᱢᱩᱭᱮᱫ ᱠᱟᱱ, ᱪᱮᱠᱟ ᱱᱚᱣᱟ ᱯᱟᱹᱛᱭᱟᱹᱣ ᱢᱮᱱᱟᱜ ᱛᱟᱵᱚᱱᱟ ᱡᱮ ᱯᱨᱚᱵᱷᱩ ᱡᱤᱥᱩ ᱢᱟᱹᱥᱤ ᱫᱚ ᱟᱵᱚᱣᱟᱜ ᱥᱚᱢᱟᱡᱽ ᱮ ᱥᱟᱯᱷᱟ ᱫᱟᱲᱮᱭᱟᱜᱼᱟ? ᱡᱚᱛᱚ ᱠᱷᱚᱱ ᱯᱟᱹᱦᱤᱞ ᱢᱟ ᱱᱚᱣᱟ ᱟᱵᱚ ᱡᱮᱢᱚᱱ ᱵᱚᱱ ᱟᱸᱜᱚᱪ, ᱵᱮᱥᱟᱯᱷᱟᱣᱟᱜ ᱠᱚ ᱢᱮᱱᱟᱜᱼᱟ, ᱵᱟᱹᱲᱤᱡᱟᱜ ᱠᱚ ᱢᱮᱱᱟᱜᱼᱟ, ᱟᱨ ᱫᱚᱥᱟᱨ, ᱪᱮᱠᱟ ᱯᱨᱚᱵᱷᱩ ᱡᱤᱥᱩ ᱢᱟᱹᱥᱤ ᱚᱱᱟᱭ ᱥᱟᱯᱷᱟ ᱫᱟᱲᱮᱭᱟᱜᱼᱟ? ᱪᱮᱠᱟ ᱩᱱᱤ ᱯᱨᱚᱵᱷᱩ ᱢᱮᱱ ᱠᱟᱛᱮ ᱵᱚᱱ ᱟᱸᱜᱚᱪ ᱮᱫᱮ ᱠᱟᱱᱟ? ᱛᱤᱱ ᱫᱷᱟᱹᱵᱤᱡ ᱩᱱᱤ ᱯᱨᱚᱵᱷᱩ ᱢᱮᱱ ᱠᱟᱛᱮ ᱵᱟᱵᱚᱱ ᱟᱸᱜᱚᱪᱮ, ᱛᱤᱱ ᱫᱷᱟᱹᱵᱤᱡ ᱩᱱᱤ ᱥᱟᱯᱷᱟᱭᱤᱡ ᱠᱟᱱᱟᱭ ᱢᱮᱱ ᱠᱟᱛᱮ ᱵᱟᱵᱚᱱ ᱟᱛᱟᱝᱮ, ᱩᱱ ᱫᱷᱟᱹᱵᱤᱡ ᱫᱚ ᱪᱮᱫ ᱦᱚᱸ ᱵᱟᱝ ᱦᱩᱭᱩᱜᱼᱟ᱾ ᱢᱤᱫᱴᱮᱱ ᱦᱚᱲ ᱡᱩᱫᱤ ᱵᱟᱰᱟᱭ ᱠᱮᱫᱟ, ᱤᱧ ᱱᱚᱣᱟ ᱨᱩᱣᱟᱹ ᱢᱮᱱᱟᱜᱼᱟ ᱥᱮ ᱦᱟᱱᱟ ᱨᱩᱣᱟᱹ ᱢᱮᱱᱟᱜ ᱛᱤᱧᱟᱹ, ᱢᱮᱱᱠᱷᱟᱱ ᱩᱱᱤ ᱡᱩᱫᱤ ᱰᱟᱠᱛᱟᱨ ᱴᱷᱮᱡ ᱵᱟᱭ ᱪᱟᱞᱟᱜ ᱠᱟᱱᱟ ᱥᱮ ᱵᱟᱭ ᱯᱟᱹᱛᱭᱟᱹᱜ ᱠᱟᱱᱟ ᱱᱩᱭ ᱫᱚ ᱵᱩᱜᱤ ᱫᱟᱲᱮᱭᱟᱹᱧᱟ, ᱛᱚᱵᱮ ᱩᱱᱤ ᱦᱚᱲ ᱫᱚ ᱪᱮᱫ ᱦᱚᱸ ᱵᱟᱢ ᱪᱮᱠᱟ ᱫᱟᱲᱮᱭᱟᱭᱟ᱾ ᱚᱱᱟ ᱤᱭᱟᱹᱛᱮ ᱟᱹᱰᱤ ᱡᱟᱹᱨᱩᱲ ᱜᱮᱭᱟ ᱛᱮᱦᱮᱧ ᱟᱵᱚ ᱯᱨᱚᱵᱷᱩ ᱡᱤᱥᱩ ᱢᱟᱹᱥᱤ ᱯᱨᱚᱵᱷᱩ ᱢᱮᱱ ᱠᱟᱛᱮ ᱵᱚᱱ ᱟᱸᱜᱚᱪᱮ᱾ ᱩᱱᱤ ᱤᱥᱥᱚᱨ ᱠᱟᱱᱟᱭ, ᱩᱱᱤ ᱥᱟᱯᱷᱟᱭᱤᱡ ᱠᱟᱱᱟᱭ ᱢᱮᱱ ᱠᱟᱛᱮ ᱵᱚᱱ ᱟᱸᱜᱚᱪᱮ᱾ ᱟᱨ ᱮᱠᱮᱱ ᱩᱱᱤ ᱜᱮᱭ ᱫᱟᱲᱮᱭᱟᱜᱼᱟ, ᱚᱱᱟ ᱢᱮᱱ ᱠᱟᱛᱮ ᱩᱱᱤ ᱴᱷᱮᱱ ᱵᱚᱱ ᱦᱤᱡᱩᱜ᱾ ᱱᱩᱭ ᱦᱚᱲ ᱯᱟᱥᱮᱡ ᱟᱹᱰᱤ ᱟᱭᱢᱟ ᱡᱟᱭᱜᱟ ᱨᱮᱭ ᱥᱮᱱ ᱟᱠᱟᱱᱟ, ᱟᱹᱰᱤ ᱟᱭᱢᱟ ᱨᱚᱠᱚᱢ ᱯᱟᱥᱮᱡ ᱮ ᱠᱩᱨᱩᱢᱩᱴᱩ ᱟᱠᱟᱫᱟ ᱪᱟᱞᱟᱣᱮᱱ ᱫᱤᱱ ᱠᱚᱨᱮ, ᱟᱨ ᱢᱤᱫᱴᱮᱡ ᱜᱮ ᱢᱩᱪᱟᱹᱫ ᱟᱸᱥ ᱩᱱᱤ ᱴᱷᱮᱡ ᱢᱮᱱᱟᱜᱼᱟ᱾ ᱟᱵᱚᱣᱟᱜ ᱟᱸᱥ ᱠᱚ ᱚᱠᱟᱨᱮ ᱢᱮᱱᱟᱜᱼᱟ? ᱚᱠᱟ ᱥᱮᱫ ᱵᱚᱱ ᱠᱚᱭᱚᱜ ᱮᱫᱟ? ᱥᱩᱨ ᱫᱤᱱ ᱜᱤᱧ ᱢᱮᱛᱟᱫ ᱵᱚᱱᱟ ᱡᱮ ᱚᱦᱚᱧ ᱢᱮᱱ ᱠᱮᱭᱟ, ᱯᱟᱥᱮᱡ ᱛᱷᱚᱲᱟ ᱫᱤᱱ ᱞᱟᱦᱟ ᱫᱚ ᱟᱭᱢᱟ ᱨᱚᱠᱚᱢ ᱡᱤᱱᱤᱥ, ᱯᱟᱥᱮᱡ ᱱᱚᱣᱟ ᱛᱟᱹᱨᱤᱠᱟᱛᱮ, ᱦᱟᱱᱟ ᱛᱟᱹᱨᱤᱠᱟᱛᱮ ᱟᱵᱚᱣᱟᱜ ᱥᱚᱢᱟᱡᱽ ᱵᱚᱱ ᱥᱩᱫᱷᱨᱟᱹᱣ ᱫᱟᱲᱮᱭᱟᱜᱼᱟ᱾ ᱢᱮᱱᱠᱷᱟᱱ ᱥᱩᱨ ᱫᱤᱱᱤᱧ ᱧᱮᱞᱮᱫ ᱠᱟᱱ ᱞᱮᱠᱟ ᱫᱷᱟᱨᱟᱛᱮ ᱱᱚᱝᱠᱟᱧ ᱟᱴᱠᱟᱨ ᱮᱫᱟ ᱡᱮ ᱟᱵᱚᱣᱟᱜ ᱥᱚᱢᱟᱡᱽ ᱫᱚ ᱱᱤᱛᱚᱜ ᱫᱚ ᱮᱠᱮᱱ ᱯᱨᱚᱵᱷᱩ ᱜᱮ ᱥᱟᱯᱷᱟ ᱫᱟᱲᱮᱭᱟᱜᱼᱟ, ᱯᱨᱚᱵᱷᱩ ᱜᱮ ᱡᱩᱛ ᱨᱩᱣᱟᱹᱲ ᱫᱟᱲᱮᱭᱟᱜᱼᱟ, ᱨᱤᱥᱴᱳᱨ ᱵᱮᱠ᱾ ᱟᱨ ᱮᱠᱮᱱ ᱟᱵᱚ ᱥᱚᱢᱟᱡᱽ ᱫᱚ ᱵᱟᱝ, ᱮᱴᱟᱜ ᱮᱴᱟᱜ ᱥᱚᱢᱟᱡᱽ ᱨᱮᱦᱚᱸ, ᱟᱵᱚ ᱯᱩᱨᱟᱹ ᱵᱷᱟᱨᱚᱛ ᱫᱤᱥᱚᱢ ᱨᱮ, ᱯᱩᱨᱟᱹ ᱫᱩᱱᱤᱭᱟᱹ ᱨᱮ ᱱᱤᱛᱚᱜ ᱵᱟᱹᱲᱛᱤ ᱤᱫᱤᱜ ᱠᱟᱱᱟ ᱱᱚᱣᱟ ᱵᱮᱥᱟᱯᱷᱟ ᱡᱤᱱᱤᱥ ᱠᱚ, ᱵᱤᱱ ᱱᱟᱯᱟᱭ ᱡᱤᱱᱤᱥ ᱠᱚ, ᱚᱠᱟᱴᱟᱜ ᱛᱮᱫᱚ ᱤᱥᱥᱚᱨ ᱵᱟᱭ ᱠᱩᱥᱤᱭᱟᱜ ᱚᱱᱠᱟᱱᱟᱜ ᱡᱤᱱᱤᱥ ᱠᱚ᱾ ᱟᱫᱚ ᱱᱚᱰᱮ ᱩᱱᱤ ᱯᱨᱚᱵᱷᱩ ᱢᱮᱱ ᱠᱟᱛᱮ ᱵᱚᱱ ᱟᱸᱜᱚᱪᱮ ᱟᱨ ᱩᱱᱤ ᱴᱷᱮᱱ ᱵᱚᱱ ᱦᱤᱡᱩᱜ᱾ ᱯᱟᱹᱛᱭᱟᱹᱣ ᱥᱟᱞᱟᱜ ᱠᱚᱭ ᱡᱚᱝ, ᱯᱟᱹᱛᱭᱟᱹᱣ ᱥᱟᱞᱟᱜ ᱠᱚᱭ ᱡᱚᱝ᱾ ᱱᱩᱭ ᱫᱚ ᱯᱟᱹᱛᱭᱟᱹᱣ ᱛᱟᱦᱮᱸ ᱠᱟᱱ ᱛᱟᱭᱟ᱾ ᱢᱮᱱ ᱠᱮᱫᱟ, ᱥᱟᱱᱟ ᱞᱮᱢ ᱠᱷᱟᱡ, ᱡᱩᱫᱤ ᱥᱟᱱᱟ ᱞᱮᱱ ᱠᱷᱟᱡ ᱫᱚᱢ ᱵᱩᱜᱤ ᱫᱟᱲᱮᱭᱟᱹᱧᱟ᱾ ᱢᱤᱫᱴᱮᱡ ᱯᱟᱹᱛᱭᱟᱹᱣ ᱛᱟᱦᱮᱸ ᱠᱟᱱᱟ, ᱮ ᱯᱨᱚᱵᱷᱩ, ᱮᱠᱮᱱ ᱟᱢᱟᱜ ᱥᱟᱱᱟ ᱨᱮᱱᱟᱝ ᱡᱟᱹᱨᱩᱲ ᱢᱮᱱᱟᱜᱼᱟ, ᱮᱠᱮᱱ ᱟᱢᱟᱜ ᱥᱟᱱᱟ ᱨᱮᱱᱟᱝ ᱡᱟᱹᱨᱩᱲ ᱢᱮᱱᱟᱜᱼᱟ, ᱟᱨ ᱤᱧ ᱫᱚᱧ ᱵᱩᱜᱤᱜᱼᱟ᱾ ᱯᱟᱹᱛᱭᱟᱹᱣ ᱥᱟᱞᱟᱜ ᱩᱱᱤ ᱫᱚᱭ ᱦᱮᱡ ᱟᱠᱟᱱᱟ᱾ ᱯᱟᱹᱛᱭᱟᱹᱣ ᱥᱟᱞᱟᱜ ᱡᱮᱢᱚᱱ ᱟᱵᱚ ᱵᱚᱱ ᱠᱚᱭ, ᱯᱟᱹᱛᱭᱟᱹᱣ ᱥᱟᱞᱟᱜ ᱟᱵᱚ ᱤᱥᱥᱚᱨ ᱵᱟᱵᱟ ᱴᱷᱮᱡ ᱵᱚᱱ ᱦᱤᱡᱩᱜ, ᱟᱨ ᱚᱱᱟ ᱛᱮᱜᱮ ᱫᱤᱱᱟᱹᱢ ᱦᱤᱞᱳᱜ ᱥᱮᱛᱟᱜ ᱵᱚᱱ ᱠᱚᱭᱮᱫ ᱠᱟᱱᱟ᱾ ᱟᱫᱚ 4 ᱢᱤᱱᱤᱴ ᱫᱚ, ᱱᱚᱣᱟ ᱫᱚ ᱢᱤᱫ ᱨᱚᱠᱚᱢ ᱛᱮ ᱱᱚᱣᱟ ᱤᱭᱟᱹ ᱛᱮᱵᱚᱱ ᱵᱟᱪᱷᱟᱣ ᱟᱠᱟᱫᱟ, 4 ᱢᱤᱱᱤᱴ ᱞᱟᱹᱜᱤᱫ ᱡᱚᱛᱚ ᱦᱚᱲ ᱢᱤᱫ ᱥᱚᱢᱚᱭ ᱛᱮᱵᱚᱱ ᱠᱚᱭ᱾ ᱡᱮᱢᱚᱱ ᱱᱚᱣᱟ ᱢᱤᱫᱴᱮᱱ ᱮᱣᱮᱨᱱᱮᱥ, ᱢᱤᱫᱴᱮᱱ ᱟᱵᱚ ᱛᱟᱞᱟᱨᱮ ᱢᱤᱫᱴᱮᱱ ᱱᱚᱝᱠᱟᱱ ᱢᱤᱫᱴᱮᱱ ᱠᱟᱞᱪᱟᱨ, ᱢᱤᱫᱴᱮᱱ ᱱᱚᱣᱟ ᱨᱤᱣᱟᱡᱽ ᱵᱚᱱ ᱵᱮᱱᱟᱣ ᱫᱟᱲᱮᱭᱟᱜᱼᱟ ᱡᱮ ᱵᱟᱝ, ᱟᱵᱚ ᱫᱚ ᱠᱚᱭ ᱡᱚᱝ ᱨᱮᱱᱟᱜ ᱡᱟᱹᱨᱩᱲ ᱢᱮᱱᱟᱜᱼᱟ᱾ ᱢᱮᱱᱠᱷᱟᱱ 4 ᱢᱤᱱᱤᱴ ᱫᱚ ᱵᱟᱝ, ᱤᱧ ᱫᱚᱧ ᱢᱮᱱᱟ ᱚᱱᱟ ᱠᱷᱚᱱ ᱵᱟᱹᱲᱛᱤ ᱵᱚᱱ ᱠᱚᱭ ᱡᱚᱝᱟ᱾ ᱮᱠᱮᱱ ᱤᱱᱠᱟ ᱠᱚᱭ ᱡᱚᱝ ᱫᱚ ᱵᱟᱝ, ᱩᱯᱟᱹᱥ ᱠᱟᱛᱮ ᱵᱚᱱ ᱠᱚᱭ ᱡᱚᱝᱟ᱾ ᱮᱠᱮᱱ ᱤᱱᱟᱹ ᱢᱚᱛᱚ ᱫᱚ ᱵᱟᱝ, ᱡᱮᱢᱚᱱ ᱟᱭᱢᱟ ᱨᱚᱠᱚᱢ ᱛᱮ ᱟᱵᱚ ᱤᱥᱥᱚᱨ ᱵᱟᱵᱟ ᱨᱮ ᱯᱟᱹᱛᱭᱟᱹᱣ ᱢᱮᱱᱟᱜᱼᱟ, ᱚᱱᱟ ᱵᱚᱱ ᱡᱟᱹᱦᱤᱨ ᱫᱟᱲᱮᱭᱟᱜᱼᱟ᱾ ᱡᱮᱢᱚᱱ ᱠᱚᱭ ᱡᱚᱝ ᱨᱮ ᱩᱱᱤ ᱴᱷᱮᱱ ᱵᱚᱱ ᱦᱤᱡᱩᱜ, ᱠᱚᱭ ᱡᱚᱝ ᱨᱮᱵᱚᱱ ᱦᱤᱡᱩᱜ, ᱫᱤᱱᱟᱹᱢ ᱦᱤᱞᱳᱜ ᱵᱚᱱ ᱦᱤᱡᱩᱜ ᱠᱟᱱᱟ᱾ ᱤᱧ ᱟᱥᱚᱜ ᱠᱟᱱᱟ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱟᱵᱚ ᱠᱚᱭ ᱡᱚᱝ ᱨᱮ ᱡᱮᱢᱚᱱ ᱵᱚᱱ ᱡᱚᱲᱟᱜ᱾ ᱮᱱᱛᱮ ᱠᱚᱭ ᱡᱚᱝ ᱛᱮᱜᱮ ᱡᱚᱛᱚ ᱡᱤᱱᱤᱥ ᱦᱩᱭ ᱫᱟᱲᱮᱭᱟᱜᱼᱟ᱾ ᱮᱱᱛᱮ ᱤᱥᱥᱚᱨ ᱦᱚᱛᱮ ᱛᱮᱜᱮ ᱡᱚᱛᱚ ᱡᱤᱱᱤᱥ ᱦᱩᱭᱩᱜᱼᱟ᱾ ᱟᱵᱚᱣᱟᱜ ᱥᱚᱢᱟᱡᱽ ᱡᱩᱫᱤ ᱛᱮᱦᱮᱧ ᱵᱚᱫᱚᱞᱚᱜ, ᱟᱵᱚᱣᱟᱜ ᱥᱚᱢᱟᱡᱽ ᱨᱮ ᱡᱩᱫᱤ ᱢᱤᱫᱴᱮᱡ ᱥᱚᱱᱚᱛᱟᱜ ᱦᱤᱡᱩᱜ, ᱵᱮᱥᱟᱯᱷᱟᱣᱟᱜ ᱪᱟᱵᱟᱜ ᱫᱚ ᱮᱠᱮᱱ ᱤᱥᱥᱚᱨ ᱦᱚᱛᱮ ᱛᱮᱜᱮ, ᱤᱥᱥᱚᱨ ᱜᱮ ᱢᱚᱱᱮ ᱫᱚᱭ ᱵᱚᱫᱚᱞ ᱫᱟᱲᱮᱭᱟᱜᱼᱟ᱾ ᱟᱨ ᱚᱱᱟ ᱤᱭᱟᱹᱛᱮ ᱯᱟᱹᱛᱭᱟᱹᱣ ᱥᱟᱞᱟᱜ ᱡᱮᱢᱚᱱ ᱟᱵᱚ ᱫᱚ ᱩᱱᱤ ᱴᱷᱮᱱ ᱵᱚᱱ ᱦᱤᱡᱩᱜ, ᱯᱟᱹᱛᱭᱟᱹᱣ ᱥᱟᱞᱟᱜ ᱡᱮᱢᱚᱱ ᱟᱵᱚ ᱵᱚᱱ ᱠᱚᱭ, ᱟᱨ ᱩᱱᱤ ᱵᱚᱱ ᱢᱮᱛᱟᱭ, "ᱮ ᱯᱨᱚᱵᱷᱩ, ᱟᱢ ᱨᱮᱱᱟᱜ ᱡᱟᱹᱨᱩᱲ ᱢᱮᱱᱟᱜ ᱛᱟᱞᱮᱭᱟ, ᱟᱢ ᱵᱮᱜᱚᱨ ᱛᱮᱫᱚ ᱟᱞᱮ ᱫᱚ ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱮ ᱯᱨᱚᱵᱷᱩ, ᱫᱟᱭᱟᱜ ᱢᱮ, ᱮ ᱯᱨᱚᱵᱷᱩ, ᱫᱟᱭᱟᱜ ᱢᱮ᱾" ᱟᱨ ᱟᱵᱚ ᱛᱟᱞᱟᱨᱮ ᱡᱮᱢᱚᱱ ᱯᱨᱚᱵᱷᱩ ᱱᱚᱣᱟᱭ ᱢᱮᱱ ᱫᱟᱲᱮᱭᱟᱜ, "ᱦᱮᱸ, ᱥᱟᱱᱟᱭᱮᱫᱤᱧ ᱠᱟᱱᱟ᱾" ᱯᱨᱚᱵᱷᱩ ᱫᱚ ᱥᱟᱱᱟᱭᱮᱫᱮ ᱠᱟᱱ ᱜᱮᱭᱟ ᱡᱮ ᱥᱟᱱᱛᱟᱞ ᱥᱚᱢᱟᱡᱽ ᱫᱚ ᱥᱟᱹᱫᱷᱤᱱ ᱥᱚᱱᱚᱛ ᱥᱚᱢᱟᱡᱽ ᱦᱩᱭᱩᱜ᱾ ᱥᱟᱥᱛᱚᱨ ᱨᱮᱵᱚᱱ ᱧᱮᱞ ᱞᱮᱠᱷᱟᱡ, ᱯᱨᱚᱵᱷᱩ ᱟᱭᱢᱟ ᱡᱟᱭᱜᱟ ᱨᱮ ᱥᱟᱥᱛᱚᱨ ᱨᱮᱵᱚᱱ ᱧᱮᱞ ᱞᱮᱠᱷᱟᱡ, ᱤᱥᱥᱚᱨ ᱵᱟᱵᱟ ᱫᱚ ᱢᱤᱫᱴᱮᱱ ᱠᱟᱹᱭᱟᱱ ᱦᱚᱲᱮ ᱱᱚᱥᱴᱚᱜ ᱠᱟᱱ, ᱚᱱᱟ ᱫᱚ ᱛᱤᱥ ᱦᱚᱸ ᱵᱟᱭ ᱠᱩᱥᱤᱜᱼᱟ᱾ ᱢᱮᱱᱫᱟ, ᱢᱤᱫᱴᱮᱱ ᱦᱚᱲᱟᱜ ᱢᱚᱱᱮ ᱟᱹᱪᱩᱨ ᱞᱮᱱᱠᱷᱟᱡ ᱥᱮᱨᱢᱟ ᱨᱮ ᱨᱟᱹᱥᱠᱟᱹ ᱦᱩᱭᱩᱜᱼᱟ᱾ There is rejoicing in heaven. ᱢᱤᱫᱴᱮᱱ ᱦᱚᱲ ᱡᱩᱫᱤ ᱠᱟᱹᱭ ᱠᱷᱚᱱ ᱮ ᱟᱹᱪᱩᱨ ᱨᱩᱣᱟᱹᱲᱮᱱ, ᱥᱮᱨᱢᱟ ᱨᱮ ᱨᱟᱹᱥᱠᱟᱹ ᱦᱩᱭᱩᱜ ᱠᱟᱱᱟ᱾ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱢᱟᱱᱣᱟ ᱠᱚ ᱢᱤᱫᱴᱮᱱ ᱥᱟᱹᱫᱷᱤᱱ ᱥᱚᱱᱚᱛ ᱥᱚᱢᱟᱡᱽ ᱵᱚᱱ ᱵᱮᱱᱟᱣ ᱫᱟᱲᱮᱭᱟᱜ᱾ ᱱᱚᱣᱟ ᱠᱟᱱᱟ ᱩᱱᱤᱭᱟᱜ ᱥᱟᱱᱟ᱾ ᱟᱨ ᱩᱱᱤᱭᱟᱜ ᱥᱟᱱᱟ ᱫᱚ ᱢᱮᱱᱟᱜ ᱜᱮᱭᱟ, ᱢᱮᱱᱠᱷᱟᱱ ᱛᱮᱦᱮᱧ ᱟᱵᱚ ᱚᱱᱟ ᱯᱟᱹᱦᱤᱞ ᱵᱟᱨᱭᱟ ᱡᱤᱱᱤᱥ ᱟᱹᱰᱤ ᱡᱟᱹᱨᱩᱲ ᱜᱮᱭᱟ᱾ ᱯᱟᱹᱦᱤᱞ ᱵᱟᱨᱭᱟ ᱡᱤᱱᱤᱥ, ᱨᱤᱭᱮᱞᱟᱭᱡᱮᱥᱚᱱ᱾ ᱟᱵᱚ ᱡᱮᱢᱚᱱ ᱱᱚᱣᱟ ᱵᱚᱱ ᱟᱴᱠᱟᱨ, ᱱᱚᱣᱟ ᱵᱚᱱ ᱯᱟᱹᱛᱭᱟᱹᱣ ᱡᱮ ᱦᱮᱸ, ᱤᱧ ᱫᱚ ᱤᱥᱥᱚᱨ ᱨᱮᱱᱟᱜ ᱡᱟᱹᱨᱩᱲ ᱢᱮᱱᱟᱜ ᱛᱤᱧᱟᱹ, ᱦᱮᱸ, ᱤᱧ ᱫᱚ ᱵᱚᱫᱚᱞᱚᱜ ᱨᱮᱱᱟᱜ ᱡᱟᱹᱨᱩᱲ ᱢᱮᱱᱟᱜ ᱛᱤᱧᱟᱹ, ᱦᱮᱸ, ᱤᱧ ᱫᱚ ᱥᱟᱯᱷᱟᱜ ᱨᱮᱱᱟᱜ ᱡᱟᱹᱨᱩᱲ ᱢᱮᱱᱟᱜ ᱛᱤᱧᱟᱹ᱾ ᱢᱮᱱᱠᱷᱟᱱ ᱟᱹᱰᱤ ᱩᱛᱟᱹᱨ ᱦᱚᱲ ᱚᱱᱮ ᱚᱸᱰᱮ ᱜᱮ ᱵᱟᱵᱚᱱ ᱵᱩᱡᱽ ᱧᱟᱢ ᱫᱟᱲᱮᱭᱟᱜ ᱠᱟᱱᱟ᱾ ᱟᱨ ᱚᱱᱟ ᱤᱭᱟᱹᱛᱮ ᱯᱨᱚᱵᱷᱩ ᱴᱷᱮᱱ ᱦᱤᱡᱩᱜ ᱢᱟ ᱟᱹᱰᱤ ᱥᱟᱺᱜᱤᱧ ᱨᱮᱱᱟᱜ ᱠᱟᱛᱷᱟ᱾ ᱢᱮᱱᱠᱷᱟᱱ ᱡᱩᱫᱤ ᱩᱱᱤ ᱴᱷᱮᱱ ᱵᱚᱱ ᱦᱮᱡ ᱞᱮᱱᱠᱷᱟᱱ, ᱯᱨᱚᱵᱷᱩ ᱫᱚᱭ ᱛᱮᱭᱟᱨ ᱜᱮᱭᱟ, ᱯᱨᱚᱵᱷᱩ ᱫᱚᱭ ᱨᱟᱹᱡᱤ ᱜᱮᱭᱟ᱾ ᱯᱨᱚᱵᱷᱩ ᱫᱚ ᱟᱹᱰᱤ ᱟᱭᱢᱟ, "ᱮ ᱞᱟᱸᱜᱟ ᱟᱨ ᱵᱚᱡᱷᱟ ᱛᱮ ᱛᱮᱱ ᱟᱠᱟᱱ ᱦᱚᱲ ᱠᱚ, ᱤᱧ ᱴᱷᱮᱱ ᱦᱤᱡᱩᱜ ᱯᱮ, ᱤᱧ ᱡᱤᱨᱟᱹᱣ ᱤᱧ ᱮᱢᱟ ᱯᱮᱭᱟ᱾" ᱟᱨ ᱛᱤᱱᱟᱹᱜ ᱡᱟᱭᱜᱟ ᱨᱮ ᱡᱩᱫᱤ ᱟᱢᱟᱜ ᱠᱟᱹᱭ ᱫᱚ ᱟᱨᱟᱜ ᱜᱮ ᱨᱮᱦᱚᱸ, ᱤᱧ ᱫᱚ ᱚᱱᱟ ᱫᱚ ᱯᱩᱸᱰ, ᱚᱱᱟ ᱢᱮᱱᱫᱟᱭ ᱦᱤᱢ ᱞᱮᱠᱟ ᱮᱠᱫᱚᱢᱤᱧ ᱯᱩᱸᱰ ᱛᱟᱢᱟ᱾ ᱯᱨᱚᱵᱷᱩᱣᱟᱜ ᱫᱚ ᱥᱟᱱᱟ ᱪᱮᱫ ᱢᱮᱱᱟᱜᱼᱟ? ᱯᱨᱚᱵᱷᱩᱣᱟᱜ ᱫᱚ ᱥᱟᱱᱟ ᱱᱚᱣᱟ ᱢᱮᱱᱟᱜᱼᱟ, ᱡᱮᱢᱚᱱ ᱢᱟᱱᱣᱟ ᱫᱚ ᱵᱟᱧᱪᱟᱣ ᱠᱚ ᱧᱟᱢ, ᱢᱟᱱᱣᱟ ᱫᱚ ᱡᱮᱢᱚᱱ ᱢᱚᱡᱽ ᱰᱟᱦᱟᱨ ᱨᱮᱠᱚ ᱛᱟᱲᱟᱢ᱾ ᱱᱚᱣᱟ ᱫᱚ ᱯᱨᱚᱵᱷᱩᱣᱟᱜ ᱥᱟᱱᱟ ᱠᱟᱱᱟ᱾ ᱟᱨ ᱱᱚᱣᱟ ᱥᱟᱱᱟ ᱛᱟᱦᱮᱸ ᱠᱟᱱ ᱤᱭᱟᱹ ᱛᱮᱜᱮ, ᱢᱮᱱᱟᱜ ᱤᱭᱟᱹ ᱛᱮᱜᱮ ᱯᱨᱚᱵᱷᱩ ᱡᱤᱥᱩ ᱢᱟᱹᱥᱤ, ᱵᱟᱭᱵᱮᱞ ᱨᱮ ᱢᱮᱱᱫᱟ ᱡᱮ ᱥᱤᱨᱡᱚᱱ ᱨᱮᱱᱟᱜ ᱮᱛᱚᱦᱚᱵ ᱠᱷᱚᱱ ᱞᱟᱦᱟᱨᱮ ᱩᱱᱤ ᱫᱚ ᱱᱚᱣᱟ ᱡᱚᱛᱚ ᱡᱤᱱᱤᱥᱮ ᱯᱚᱱᱛᱷᱟ ᱪᱩᱠᱟᱹᱣ ᱟᱠᱟᱫ ᱛᱟᱦᱮᱸ ᱠᱟᱱᱟ ᱡᱮ ᱢᱟᱱᱣᱟ ᱠᱚᱧ ᱵᱟᱧᱪᱟᱣ ᱠᱚᱣᱟ ᱢᱮᱱᱛᱮ᱾ ᱢᱟᱱᱣᱟ ᱠᱚ ᱵᱟᱧᱪᱟᱣ ᱫᱚ ᱤᱥᱥᱚᱨ ᱵᱟᱵᱟ ᱢᱚᱱᱮ ᱚᱱᱛᱚᱨ ᱨᱮ ᱢᱮᱱᱟᱜᱼᱟ, ᱩᱱᱤᱭᱟᱜ ᱥᱟᱱᱟ ᱢᱮᱱᱟᱜᱼᱟ, ᱩᱱᱤᱭᱟᱜ ᱥᱟᱱᱟ ᱢᱮᱱᱟᱜᱼᱟ᱾ ᱥᱚᱢᱚᱥᱭᱟ ᱫᱚ ᱱᱚᱣᱟ ᱠᱟᱱᱟ ᱡᱮ ᱛᱮᱦᱮᱧ ᱢᱟᱱᱣᱟ ᱟᱵᱚ ᱵᱟᱵᱚᱱ ᱵᱩᱡᱽ ᱧᱟᱢ ᱮᱫᱟ᱾ ᱟᱫᱚ ᱛᱮᱦᱮᱧ ᱱᱚᱣᱟ ᱥᱚᱢᱚᱭ ᱨᱮ ᱫᱮᱱ ᱵᱚᱱ ᱠᱚᱭ ᱡᱚᱝᱟ᱾ ᱟᱵᱚᱣᱟᱜ ᱠᱚᱭ ᱡᱚᱝ ᱡᱮᱢᱚᱱ ᱱᱚᱣᱟ ᱛᱟᱦᱮᱱ ᱡᱮ ᱟᱵᱚᱨᱮᱱ ᱡᱚᱛᱚ ᱦᱚᱲ ᱠᱚ ᱱᱚᱣᱟ ᱠᱚ ᱵᱟᱰᱟᱭ ᱫᱟᱲᱮᱭᱟᱜ ᱡᱮ ᱤᱧ ᱫᱚᱧ ᱠᱟᱹᱭᱟᱱ ᱜᱮᱭᱟ᱾ ᱱᱚᱣᱟ ᱠᱚ ᱵᱟᱰᱟᱭ ᱫᱟᱲᱮᱭᱟᱜ, ᱦᱮᱸ, ᱤᱧᱟᱹᱜ ᱥᱚᱢᱟᱡᱽ ᱨᱮ ᱵᱟᱹᱲᱤᱡᱟᱜ ᱠᱚ ᱢᱮᱱᱟᱜᱼᱟ᱾ ᱱᱚᱣᱟ ᱠᱚ ᱵᱟᱰᱟᱭ ᱫᱟᱲᱮᱭᱟᱜ, ᱦᱮᱸ, ᱵᱮᱥᱟᱯᱷᱟ ᱡᱤᱱᱤᱥ ᱠᱚ ᱢᱮᱱᱟᱜᱼᱟ᱾ ᱟᱨ ᱛᱚᱵᱮ ᱟᱹᱱᱤᱡ ᱜᱮ ᱩᱱᱠᱩ ᱫᱚ ᱯᱨᱚᱵᱷᱩ ᱴᱷᱮᱱ ᱫᱚᱠᱚ ᱦᱤᱡᱩᱜᱼᱟ᱾ ᱪᱮᱫᱟᱜ ᱤᱥᱥᱚᱨ ᱵᱟᱵᱟ ᱫᱚ ᱡᱚᱦᱚᱱ ᱵᱟᱯᱛᱤᱥᱤᱡ ᱮ ᱠᱳᱞ ᱞᱟᱦᱟ ᱞᱮᱫᱮᱭᱟ? ᱱᱚᱣᱟ ᱤᱭᱟᱹ ᱛᱮᱜᱮ ᱚᱸᱰᱮ ᱢᱮᱱᱫᱟ, ᱩᱱᱤ ᱫᱚ ᱦᱚᱨ ᱛᱮᱭᱟᱨᱮ ᱞᱟᱹᱜᱤᱫ ᱮ ᱠᱳᱞ ᱞᱮᱫᱮᱭᱟ, ᱦᱚᱨ ᱛᱮᱭᱟᱨᱮ ᱞᱟᱹᱜᱤᱫ ᱮ ᱠᱳᱞ ᱞᱮᱫᱮᱭᱟ᱾ ᱤᱧ ᱟᱹᱰᱤ ᱫᱤᱱᱤᱧ ᱫᱤᱥᱟᱹᱭᱟ, ᱠᱟᱹᱴᱤᱡ ᱠᱟᱹᱴᱤᱡ ᱨᱮ, ᱠᱟᱹᱴᱤᱡ ᱞᱮ ᱛᱟᱦᱮᱸ ᱠᱟᱱ ᱡᱚᱠᱷᱮᱡ ᱠᱷᱩᱵ ᱵᱟᱹᱨᱭᱟᱹᱛᱚᱜ ᱞᱮ ᱪᱟᱞᱟᱜ ᱠᱟᱱ ᱛᱟᱦᱮᱸ ᱠᱟᱱᱟ᱾ ᱟᱫᱚ ᱵᱟᱹᱨᱭᱟᱹᱛᱚᱜ ᱨᱮ ᱡᱟᱶᱟᱭ ᱚᱸᱰᱮ ᱥᱮᱴᱮᱨᱚᱜ ᱞᱟᱦᱟᱨᱮ, ᱛᱷᱚᱲᱟ ᱦᱚᱲ ᱞᱟᱦᱟ ᱨᱮᱠᱚ ᱪᱟᱞᱟᱣ ᱞᱟᱦᱟᱜᱼᱟ, ᱩᱱᱠᱩ ᱫᱚ ᱜᱩᱣᱟᱹᱫᱟᱨ ᱠᱚ ᱢᱮᱛᱟ ᱠᱚᱣᱟ᱾ ᱚᱦᱚᱧ ᱢᱮᱱ ᱠᱮᱭᱟ ᱪᱮᱫ ᱚᱱᱟ ᱥᱚᱵᱫᱚ, ᱚᱱᱟ ᱨᱮᱱᱟᱜ ᱟᱨᱛᱷ᱾ ᱦᱮᱸ, ᱟᱫᱚ ᱩᱱᱠᱩ ᱫᱚ ᱞᱟᱦᱟ ᱠᱚ ᱪᱟᱞᱟᱣ ᱞᱟᱦᱟᱜᱼᱟ ᱟᱨ ᱩᱱᱠᱩ ᱚᱸᱰᱮ ᱪᱟᱞᱟᱣ ᱞᱟᱦᱟ ᱠᱟᱛᱮ ᱚᱸᱰᱮ ᱠᱚ ᱰᱮᱨᱟ ᱠᱚᱣᱟ ᱢᱤᱫᱴᱮᱡ ᱫᱟᱨᱮ ᱵᱩᱴᱟᱹ ᱞᱟᱛᱟᱨ ᱨᱮ᱾ ᱱᱚᱣᱟ ᱫᱚ ᱤᱧ ᱫᱚ ᱵᱤᱫᱤᱱ ᱥᱚᱢᱟᱡᱽ ᱨᱮᱱᱟᱜ ᱤᱧ ᱜᱟᱞᱢᱟᱨᱟᱜ ᱠᱟᱱᱟ᱾ ᱮᱱᱛᱮ ᱩᱱ ᱡᱚᱠᱷᱚᱡ ᱫᱚ ᱵᱤᱫᱤᱱ ᱜᱷᱟᱨᱚᱸᱡᱽ ᱨᱮᱧ ᱛᱟᱦᱮᱸ ᱠᱟᱱᱟ᱾ ᱟᱞᱮ ᱨᱮᱱ ᱟᱹᱰᱤ ᱩᱛᱟᱹᱨ ᱯᱮᱲᱟ ᱠᱚ ᱛᱮᱦᱮᱧ ᱦᱚᱸ ᱵᱤᱫᱤᱱ ᱜᱮ ᱢᱮᱱᱟᱜ ᱠᱚᱣᱟ᱾ ᱟᱞᱮ ᱟᱛᱳ ᱨᱮᱱ ᱟᱹᱰᱤ ᱩᱛᱟᱹᱨ ᱦᱚᱲ ᱛᱮᱦᱮᱧ ᱦᱚᱸ ᱵᱤᱫᱤᱱ ᱜᱮ ᱢᱮᱱᱟᱜ ᱠᱚᱣᱟ᱾ ᱟᱫᱚ ᱵᱤᱫᱤᱱ ᱥᱚᱢᱟᱡᱽ ᱨᱮᱱᱟᱝ ᱚᱱᱟ ᱵᱟᱯᱞᱟ ᱨᱮ ᱩᱱᱠᱩ ᱠᱚ ᱠᱳᱞ ᱞᱟᱦᱟ ᱠᱚᱣᱟ, ᱜᱩᱣᱟᱹᱫᱟᱨ ᱠᱚ ᱠᱳᱞ ᱞᱟᱦᱟ ᱠᱚᱣᱟ, ᱩᱱᱠᱩ ᱠᱚ ᱴᱷᱤᱠ ᱴᱷᱟᱠ ᱦᱟᱛᱟᱲᱟ, ᱡᱚᱛᱚ ᱡᱤᱱᱤᱥ, ᱫᱟᱠᱟ ᱠᱚᱠᱚ ᱤᱥᱤᱱ ᱦᱟᱛᱟᱲᱟ᱾ ᱡᱮᱢᱚᱱ ᱱᱚᱰᱮ ᱠᱷᱚᱡ ᱡᱟᱶᱟᱭ ᱱᱤᱭᱟᱹᱛᱮ ᱥᱮᱴᱮᱨ ᱞᱮᱱᱠᱷᱟᱱ, ᱤᱱᱟᱹ ᱛᱟᱭᱚᱢ ᱮᱠᱫᱚᱢ ᱯᱩᱨᱟᱹ ᱡᱚᱢ ᱵᱟᱲᱟ ᱠᱟᱛᱮ, ᱤᱱᱟᱹ ᱛᱟᱭᱚᱢ ᱫᱚ ᱟᱫᱚ ᱫᱟᱨᱟᱢ ᱟᱫᱮᱨᱮᱭᱟ ᱠᱚ ᱡᱟᱶᱟᱭ᱾ ᱚᱱᱠᱟᱜᱮ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱱᱚᱣᱟ ᱫᱷᱟᱹᱨᱛᱤ ᱨᱮ ᱠᱳᱞᱮ ᱞᱟᱦᱟᱨᱮ ᱤᱥᱚᱨ ᱵᱟᱵᱟ ᱫᱚ ᱛᱮᱭᱟᱨ ᱞᱟᱹᱜᱤᱫ, ᱦᱚᱨ ᱛᱮᱭᱟᱨ ᱞᱟᱹᱜᱤᱫ ᱡᱚᱦᱚᱱ ᱵᱟᱯᱛᱤᱥᱤᱡ ᱮ ᱠᱳᱞ ᱞᱮᱫᱮᱭᱟ᱾ ᱟᱨ ᱩᱱᱤ ᱫᱚ ᱪᱮᱫ ᱮ ᱯᱨᱚᱪᱟᱨ ᱠᱮᱫᱟ? ᱢᱚᱱ ᱟᱹᱪᱩᱨ ᱯᱮ, ᱮᱱᱛᱮ ᱥᱮᱨᱢᱟ ᱨᱮᱱᱟᱜ ᱨᱟᱡᱽ ᱫᱚ ᱥᱮᱴᱮᱨ ᱟᱠᱟᱱᱟ᱾ ᱢᱚᱱ ᱟᱹᱪᱩᱨ ᱯᱮ, ᱢᱚᱱ ᱟᱹᱪᱩᱨ ᱯᱮ᱾ ᱪᱮᱫ ᱠᱷᱚᱡ ᱢᱚᱱ ᱟᱹᱪᱩᱨ ᱯᱮ? ᱠᱟᱹᱭ ᱠᱷᱚᱡ ᱢᱚᱱ ᱟᱹᱪᱩᱨ ᱯᱮ᱾ ᱪᱮᱫ ᱠᱷᱚᱡ ᱢᱚᱱ ᱟᱹᱪᱩᱨ ᱯᱮ? ᱵᱟᱹᱲᱤᱡᱟᱜ ᱠᱷᱚᱡ ᱢᱚᱱ ᱟᱹᱪᱩᱨ ᱯᱮ᱾ ᱪᱮᱫ ᱠᱷᱚᱡ ᱢᱚᱱ ᱟᱹᱪᱩᱨ ᱯᱮ? ᱵᱮᱥᱟᱯᱷᱟᱣᱟᱜ ᱠᱷᱚᱡ ᱢᱚᱱ ᱟᱹᱪᱩᱨ ᱯᱮ᱾ ᱟᱨ ᱱᱚᱣᱟ ᱡᱚᱦᱚᱱ ᱵᱟᱯᱛᱤᱥᱤᱡ ᱮ ᱯᱨᱚᱪᱟᱨ ᱠᱮᱫ, ᱚᱱᱟᱛᱮ ᱟᱹᱰᱤ ᱩᱛᱟᱹᱨ ᱦᱚᱲ ᱫᱚ ᱢᱚᱱᱮ ᱚᱱᱛᱚᱨ ᱨᱮ ᱱᱚᱣᱟ ᱠᱚ ᱟᱴᱠᱟᱨ ᱧᱟᱢ ᱠᱮᱫᱟ, ᱦᱮᱸ, ᱥᱟᱹᱨᱤᱜᱮ ᱤᱧ ᱨᱮ ᱵᱮᱥᱟᱯᱷᱟᱣᱟᱜ ᱢᱮᱱᱟᱜᱼᱟ, ᱥᱟᱹᱨᱤᱜᱮ ᱤᱧ ᱨᱮ ᱵᱟᱹᱲᱤᱡᱟᱜ ᱢᱮᱱᱟᱜᱼᱟ, ᱥᱟᱹᱨᱤᱜᱮ ᱤᱧ ᱨᱮ ᱠᱟᱹᱭ ᱠᱚ ᱢᱮᱱᱟᱜᱼᱟ, ᱥᱟᱹᱨᱤᱜᱮ ᱤᱧ ᱫᱚ ᱵᱟᱵᱟᱧᱪᱟᱣᱤᱡ ᱨᱮᱱᱟᱜ ᱡᱟᱹᱨᱩᱲ ᱢᱮᱱᱟᱜ ᱛᱤᱧᱟᱹ᱾ ᱟᱨ ᱢᱤᱫᱴᱮᱱ ᱦᱚᱲ ᱡᱩᱫᱤ ᱛᱮᱛᱟᱝ ᱟᱠᱟᱫᱮ, ᱛᱮᱛᱟᱝ ᱟᱠᱟᱫᱮ ᱦᱚᱲ ᱜᱮ ᱫᱟᱜ ᱫᱚᱢ ᱧᱩ ᱦᱚᱪᱚ ᱫᱟᱲᱮᱭᱟᱭᱟ᱾ ᱡᱩᱫᱤ ᱵᱟᱝ ᱛᱮᱛᱟᱝ ᱟᱠᱟᱫᱮ, ᱩᱱᱤ ᱦᱚᱲ ᱫᱚ ᱛᱤᱥ ᱦᱚᱸ ᱫᱟᱜ ᱵᱟᱢ ᱧᱩ ᱦᱚᱪᱚ ᱫᱟᱲᱮᱭᱟᱭᱟ᱾ ᱟᱨ ᱛᱮᱛᱟᱝ ᱟᱠᱟᱱ ᱦᱚᱲ ᱜᱮ ᱛᱤᱨᱮ ᱫᱟᱜ ᱮᱢ ᱧᱩ ᱦᱚᱪᱚᱭᱮᱭᱟ, ᱩᱱᱤᱭ ᱢᱮᱛᱟᱢᱟ, "ᱟᱹᱰᱤ ᱟᱭᱢᱟ ᱥᱟᱨᱦᱟᱣ᱾" ᱛᱮᱛᱟᱝ, ᱛᱮᱛᱟᱝ, ᱚᱱᱮ ᱚᱱᱟ ᱛᱮᱛᱟᱝ ᱡᱮᱢᱚᱱ ᱟᱵᱚᱨᱮ ᱛᱟᱦᱮᱱ, ᱚᱱᱮ ᱚᱱᱟ ᱨᱮᱸᱜᱮᱡ ᱡᱮᱢᱚᱱ ᱟᱵᱚᱨᱮ ᱛᱟᱦᱮᱱ᱾ ᱟᱫᱚ ᱯᱨᱚᱵᱷᱩ ᱫᱚ ᱥᱟᱱᱟᱭᱮᱫᱮ ᱠᱟᱱ ᱜᱮᱭᱟ᱾ ᱯᱨᱚᱵᱷᱩ ᱫᱚ ᱥᱟᱱᱟᱭᱮᱫᱮ ᱠᱟᱱ ᱜᱮᱭᱟ᱾ ᱩᱱᱤ ᱫᱚ ᱥᱤᱧ ᱧᱤᱫᱟᱹ ᱢᱤᱫ ᱛᱟᱞᱟᱣ ᱠᱟᱹᱢᱤ ᱵᱷᱮᱫ ᱨᱮᱜᱮ ᱢᱮᱱᱟᱭᱟ᱾ ᱩᱱᱤ ᱫᱚ ᱡᱤᱨᱟᱹᱜ ᱢᱟᱦᱟ ᱨᱮᱦᱚᱸᱭ ᱠᱟᱹᱢᱤᱭᱟ᱾ ᱚᱱᱟ ᱛᱮᱜᱮ ᱛᱚ ᱯᱨᱚᱵᱷᱩ ᱡᱤᱥᱩ ᱢᱟᱹᱥᱤ ᱛᱤᱨᱮᱠᱚ ᱢᱮᱛᱟᱫᱮ ᱛᱟᱦᱮᱸᱫ, "ᱪᱮᱫᱟᱜ ᱟᱢ ᱫᱚ ᱡᱤᱨᱟᱹᱜ ᱢᱟᱦᱟ ᱦᱤᱞᱳᱜ ᱫᱚᱢ ᱵᱩᱜᱤᱭᱮᱫ ᱠᱚᱣᱟ?" ᱟᱫᱚᱭ ᱢᱮᱱᱫᱟ, "ᱤᱧ ᱫᱚ ᱚᱱᱟᱜᱤᱧ ᱪᱤᱠᱟᱭᱮᱫᱟ, ᱚᱠᱟᱴᱟᱜ ᱫᱚ ᱤᱧ ᱨᱮᱱ ᱟᱹᱯᱩᱧᱤᱧ ᱧᱮᱞᱮ ᱠᱟᱱᱮ ᱠᱟᱹᱢᱤᱭᱟ᱾ ᱟᱨ ᱤᱧ ᱨᱮᱱ ᱟᱹᱯᱩᱧ ᱫᱚ ᱡᱟᱣᱜᱮ ᱠᱟᱹᱢᱤ ᱠᱟᱱᱟ᱾" ᱤᱥᱚᱨ ᱵᱟᱵᱟ ᱫᱚ ᱡᱟᱣᱜᱮ ᱠᱟᱹᱢᱤ ᱠᱟᱱᱟ᱾ ᱤᱥᱚᱨ ᱵᱟᱵᱟ ᱫᱚ ᱱᱤᱛ ᱦᱚᱸᱭ ᱠᱟᱹᱢᱤ ᱠᱟᱱᱟ᱾ ᱤᱥᱚᱨ ᱵᱟᱵᱟ ᱱᱤᱛᱚᱜ ᱟᱵᱚᱣᱟᱜ ᱢᱚᱱᱮ ᱚᱱᱛᱚᱨ ᱥᱚᱸᱜᱮ ᱮ ᱜᱟᱞᱢᱟᱨᱟᱣᱮᱫ ᱠᱟᱱᱟ᱾ ᱤᱥᱚᱨ ᱵᱟᱵᱟ ᱫᱚ ᱢᱤᱫ ᱛᱟᱞᱟᱣ ᱠᱟᱹᱢᱤ ᱵᱷᱮᱫ ᱨᱮᱜᱮ ᱢᱮᱱᱟᱭᱟ᱾ ᱩᱱᱤ ᱫᱚ ᱥᱟᱱᱟᱭᱮᱫᱮ ᱠᱟᱱ ᱜᱮᱭᱟ᱾ ᱩᱱᱤ ᱫᱚ ᱥᱟᱱᱟᱭᱮᱫᱮ ᱠᱟᱱ ᱜᱮᱭᱟ ᱡᱮ ᱥᱟᱱᱛᱟᱞ ᱥᱚᱢᱟᱡᱽ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱩᱱᱤ ᱫᱚ ᱥᱟᱱᱟᱭᱮᱫᱮ ᱠᱟᱱ ᱜᱮᱭᱟ᱾ ᱢᱮᱱᱠᱷᱟᱱ ᱛᱮᱦᱮᱧ ᱟᱹᱰᱤ ᱡᱟᱹᱨᱩᱲ ᱜᱮᱭᱟ᱾ ᱟᱵᱚ ᱪᱮᱠᱟ ᱱᱚᱣᱟ ᱵᱚᱱ ᱧᱮᱞ ᱩᱨᱩᱢ ᱠᱟᱛᱮ ᱩᱱᱤ ᱴᱷᱮᱡ ᱯᱟᱹᱛᱭᱟᱹᱣ ᱥᱟᱞᱟᱜ ᱵᱚᱱ ᱦᱤᱡᱩᱜ ᱠᱟᱱᱟ, ᱩᱱᱤ ᱫᱚ ᱥᱟᱱᱟᱭᱮᱫᱮ ᱠᱟᱱ ᱜᱮᱭᱟ᱾ ᱟᱫᱚ ᱚᱱᱟ ᱤᱭᱟᱹᱛᱮ ᱛᱮᱦᱮᱧ ᱫᱮᱞᱟ ᱵᱚᱱ ᱢᱤᱫ ᱜᱷᱟᱹᱲᱤ ᱵᱚᱱ ᱠᱚᱭ ᱡᱚᱝ ᱨᱮᱵᱚᱱ ᱪᱟᱞᱟᱜᱼᱟ᱾ ᱟᱨ ᱠᱚᱭ ᱡᱚᱝ ᱨᱮ ᱱᱚᱣᱟ ᱜᱮ ᱯᱨᱚᱵᱷᱩ ᱵᱚᱱ ᱢᱮᱛᱟᱭᱟ, "ᱮ ᱯᱨᱚᱵᱷᱩ, ᱟᱞᱮᱭᱟᱜ ᱥᱚᱢᱟᱡᱽ ᱵᱷᱚᱨ ᱟᱛᱟᱞᱮᱢ᱾" ᱟᱨ ᱤᱱᱟᱹ ᱛᱟᱭᱚᱢ ᱢᱩᱪᱟᱹᱫ ᱨᱮ ᱱᱚᱣᱟᱭ ᱢᱮᱛᱟ ᱫᱮᱭᱟ ᱡᱮ, "ᱪᱟᱞᱟᱣ ᱠᱟᱛᱮ ᱜᱚᱦᱟ ᱵᱮᱱᱟᱜ ᱢᱮ, ᱜᱚᱦᱟ ᱮᱢ ᱢᱮ᱾" ᱥᱮ ᱩᱱᱤ ᱢᱮᱛᱟ ᱫᱮᱭᱟ, "ᱟᱢ ᱚᱸᱰᱮ ᱱᱟᱭᱠᱮ ᱴᱷᱮᱡ ᱩᱫᱩᱜᱚᱜ ᱢᱮ, ᱟᱨ ᱤᱱᱟᱹ ᱛᱟᱭᱚᱢ ᱟᱢ ᱡᱮᱢᱚᱱ ᱮᱢ ᱥᱟᱯᱷᱟᱣ ᱟᱠᱟᱱᱟ ᱢᱮᱱ ᱠᱟᱛᱮ ᱦᱚᱲ ᱠᱚ ᱵᱟᱰᱟᱭ ᱫᱟᱲᱮᱭᱟᱜ᱾ ᱜᱚᱦᱟ ᱡᱮᱢᱚᱱ ᱵᱚᱱ ᱵᱮᱱᱟᱜ᱾ ᱦᱤᱡᱩᱜ ᱠᱟᱱ ᱫᱤᱱ ᱨᱮ ᱱᱚᱣᱟ ᱥᱟᱹᱫᱷᱤᱱ ᱥᱟᱱᱛᱟᱞ ᱥᱚᱢᱟᱡᱽ ᱨᱮᱱᱟᱜ ᱚᱠᱟ ᱠᱩᱠᱢᱩ ᱢᱮᱱᱟᱜ ᱛᱟᱵᱚᱱ, ᱤᱥᱥᱚᱨ ᱵᱟᱵᱟᱣᱟᱜ ᱱᱚᱣᱟ ᱥᱟᱱᱟ ᱢᱮᱱᱟᱜᱼᱟ᱾ ᱟᱨ ᱤᱥᱥᱚᱨ ᱵᱟᱵᱟᱣᱟᱜ ᱥᱟᱱᱟ ᱢᱮᱱᱟᱜᱼᱟ, ᱟᱨ ᱜᱟᱯᱟ ᱫᱤᱱ ᱟᱵᱚ ᱢᱤᱫᱴᱮᱡ ᱜᱚᱦᱟ ᱵᱚᱱ ᱦᱩᱭᱩᱜᱼᱟ᱾ ᱱᱚᱣᱟ ᱤᱧᱟᱹᱜ ᱯᱟᱹᱛᱭᱟᱹᱣ ᱢᱮᱱᱟᱜᱼᱟ, ᱟᱵᱚᱣᱟᱜ ᱯᱟᱹᱛᱭᱟᱹᱣ ᱢᱮᱱᱟᱜᱼᱟ᱾ ᱟᱫᱚ ᱫᱮᱞᱟ ᱵᱚᱱ ᱢᱤᱫ ᱜᱷᱟᱹᱲᱤ ᱠᱚᱭ ᱡᱚᱝ ᱨᱮᱵᱚᱱ ᱪᱟᱞᱟᱜᱼᱟ, ᱟᱨ ᱠᱚᱭ ᱡᱚᱝ ᱨᱮ ᱤᱥᱥᱚᱨ ᱵᱟᱵᱟ ᱵᱚᱱ ᱱᱮᱦᱚᱨ ᱟᱭᱟ, "ᱮ ᱯᱨᱚᱵᱷᱩ, ᱟᱞᱮ ᱫᱮᱱ ᱜᱚᱲᱚ ᱟᱨ ᱵᱷᱚᱨ ᱟᱞᱮ ᱢᱮ᱾" ᱟᱨ ᱫᱮᱞᱟ ᱵᱚᱱ ᱢᱤᱫ ᱜᱷᱟᱹᱲᱤ ᱵᱚᱱ ᱠᱚᱭ ᱡᱚᱝ ᱨᱮᱵᱚᱱ ᱪᱟᱞᱟᱜᱼᱟ᱾ ᱟᱨ ᱫᱮᱞᱟ ᱡᱚᱛᱚ ᱦᱚᱲ ᱵᱚᱱ ᱢᱤᱫ ᱜᱷᱟᱹᱲᱤ ᱵᱚᱱ ᱠᱚᱭ ᱡᱚᱝᱟ ᱟᱨ ᱵᱚᱱ ᱟᱸᱜᱚᱪᱟ, ᱥᱟᱹᱨᱤᱜᱮ ᱟᱵᱚ ᱥᱟᱱᱛᱟᱞ ᱥᱚᱢᱟᱡᱽ ᱨᱮ ᱟᱹᱰᱤ ᱩᱛᱟᱹᱨ ᱱᱚᱝᱠᱟᱱ ᱵᱮᱥᱟᱯᱷᱟ ᱡᱤᱱᱤᱥ ᱠᱚ ᱢᱮᱱᱟᱜᱼᱟ᱾ ᱮᱠᱮᱱ ᱵᱤᱫᱤᱱ ᱜᱷᱟᱨᱚᱸᱡᱽ ᱨᱮᱫᱚ ᱵᱟᱝ, ᱟᱵᱚ ᱢᱟᱹᱥᱤᱦᱤ ᱜᱷᱟᱨᱚᱸᱡᱽ ᱠᱚᱨᱮ ᱦᱚᱸ ᱟᱹᱰᱤ ᱩᱛᱟᱹᱨ ᱵᱮᱥᱚᱱᱚᱛ ᱡᱤᱱᱤᱥ ᱠᱚ ᱢᱮᱱᱟᱜᱼᱟ᱾ ᱫᱮᱞᱟ ᱵᱚᱱ ᱦᱤᱡᱩᱜᱼᱟ, ᱤᱥᱥᱚᱨ ᱵᱟᱵᱟ ᱴᱷᱮᱱ ᱵᱚᱱ ᱪᱟᱞᱟᱜᱼᱟ ᱟᱨ ᱵᱚᱱ ᱱᱮᱦᱚᱨᱟᱭᱟ, "ᱮ ᱯᱨᱚᱵᱷᱩ, ᱟᱞᱮ ᱚᱱᱟ ᱥᱚᱱᱚᱛ ᱦᱚᱪᱚ ᱞᱮᱢ, ᱟᱞᱮ ᱜᱮ ᱯᱨᱚᱵᱷᱩ, ᱟᱞᱮ ᱯᱨᱚᱵᱷᱩ ᱥᱟᱯᱷᱟ ᱞᱮᱢ" ᱢᱮᱱᱛᱮ᱾ ᱦᱟᱞᱮᱞᱩᱭᱟ᱾ ᱦᱮᱸ ᱯᱨᱚᱵᱷᱩ, ᱟᱢ ᱴᱷᱮᱡ ᱞᱮ ᱦᱤᱡᱩᱜ ᱠᱟᱱᱟ᱾ ᱮ ᱥᱮᱨᱢᱟ ᱵᱟᱵᱟ, ᱟᱢ ᱴᱷᱮᱡ ᱞᱮ ᱦᱤᱡᱩᱜ ᱠᱟᱱᱟ᱾ ᱟᱢᱟᱜ ᱥᱟᱱᱟ ᱢᱮᱱᱟᱜᱼᱟ ᱯᱨᱚᱵᱷᱩ, ᱟᱞᱮᱨᱮᱱ ᱦᱚᱲ ᱦᱚᱯᱚᱱ ᱠᱚ, ᱮᱠᱮᱱ ᱟᱞᱮᱨᱮᱱ ᱦᱚᱲ ᱦᱚᱯᱚᱱ ᱫᱚ ᱵᱟᱝ, ᱯᱨᱚᱵᱷᱩ, ᱱᱚᱣᱟ ᱵᱷᱟᱨᱚᱛ ᱫᱤᱥᱚᱢ ᱨᱮᱱ ᱡᱚᱛᱚ ᱦᱚᱲ ᱠᱚ ᱵᱟᱧᱪᱟᱣ ᱠᱚ ᱨᱮᱱᱟᱝ ᱥᱟᱱᱟ ᱢᱮᱱᱟᱜ ᱛᱟᱢᱟ ᱯᱨᱚᱵᱷᱩ᱾ ᱮᱱᱛᱮ ᱟᱢ ᱫᱚ ᱵᱟᱝ ᱥᱟᱱᱟᱭᱮᱫ ᱢᱮ ᱠᱟᱱᱟ ᱯᱨᱚᱵᱷᱩ, ᱢᱤᱫᱴᱮᱱ ᱦᱚᱲ ᱦᱚᱸ ᱡᱮᱢᱚᱱᱮ ᱱᱚᱥᱴᱚᱜ᱾ ᱟᱨ ᱯᱨᱚᱵᱷᱩ, ᱛᱮᱦᱮᱧ ᱚᱱᱟ ᱤᱭᱟᱹᱛᱮ, ᱛᱮᱦᱮᱧ ᱱᱚᱣᱟ ᱯᱟᱹᱛᱭᱟᱹᱣ ᱥᱚᱸᱜᱮ ᱟᱢ ᱴᱷᱮᱡ ᱞᱮ ᱦᱤᱡᱩᱜ ᱠᱟᱱᱟ᱾ ᱮ ᱯᱨᱚᱵᱷᱩ ᱡᱤᱥᱩ ᱢᱟᱹᱥᱤ, ᱩᱱᱤ ᱢᱩᱨᱦᱩᱡ ᱡᱚᱢ ᱦᱚᱲ ᱪᱮᱫ ᱞᱮᱠᱟ ᱩᱱ ᱦᱤᱞᱳᱜ ᱮ ᱦᱮᱡ ᱞᱮᱱᱟ ᱯᱨᱚᱵᱷᱩ ᱟᱢ ᱴᱷᱮᱡ, ᱟᱨ ᱩᱱᱤ ᱫᱚ ᱟᱹᱰᱤ ᱛᱮᱫ ᱟᱹᱰᱤ ᱟᱸᱥ ᱠᱟᱛᱮ ᱦᱮᱡ ᱞᱮᱱᱟ ᱯᱨᱚᱵᱷᱩ᱾ ᱟᱨ ᱛᱮᱦᱮᱧ ᱚᱱᱮ ᱚᱱᱠᱟ ᱜᱮ ᱯᱨᱚᱵᱷᱩ, ᱟᱞᱮ ᱟᱹᱰᱤ ᱩᱛᱟᱹᱨ ᱵᱚᱭᱦᱟ ᱟᱨ ᱢᱤᱥᱨᱟ ᱠᱚ ᱡᱩᱫᱟᱹ ᱡᱩᱫᱟᱹ ᱡᱟᱭᱜᱟ ᱠᱷᱚᱱ ᱞᱮ ᱡᱟᱨᱣᱟ ᱢᱤᱫ ᱟᱠᱟᱱᱟ ᱯᱨᱚᱵᱷᱩ᱾ ᱟᱨ ᱢᱤᱫᱴᱮᱡ ᱟᱹᱰᱤ ᱟᱸᱥ ᱟᱨ ᱵᱷᱚᱨᱥᱟ ᱥᱚᱸᱜᱮ, ᱮ ᱯᱨᱚᱵᱷᱩ, ᱟᱢ ᱴᱷᱮᱡ ᱞᱮ ᱦᱤᱡᱩᱜ ᱠᱟᱱᱟ᱾ ᱟᱨ ᱩᱱᱤ ᱪᱮᱫ ᱞᱮᱠᱟᱭ ᱢᱮᱱ ᱠᱮᱫ, ᱡᱩᱫᱤ ᱥᱟᱱᱟ ᱞᱮᱢ ᱠᱷᱟᱱ ᱯᱨᱚᱵᱷᱩᱢ ᱵᱩᱜᱤ ᱫᱟᱲᱮᱭᱟᱹᱧᱟ᱾ ᱦᱮᱸ ᱯᱨᱚᱵᱷᱩ, ᱡᱩᱫᱤ ᱟᱢᱮᱢ ᱥᱟᱱᱟ ᱞᱮᱢ ᱠᱷᱟᱱ ᱯᱨᱚᱵᱷᱩ, ᱟᱢ ᱫᱚ ᱟᱞᱮ ᱥᱟᱱᱛᱟᱞ ᱥᱚᱢᱟᱡᱽ ᱮᱢ ᱥᱟᱯᱷᱟ ᱫᱟᱲᱮᱭᱟᱜᱼᱟ᱾ ᱟᱞᱮ ᱥᱟᱱᱛᱟᱞ ᱥᱚᱢᱟᱡᱽ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮᱢ ᱦᱩᱭ ᱦᱚᱪᱚ ᱫᱟᱲᱮᱭᱟᱜᱼᱟ᱾ ᱮ ᱯᱨᱚᱵᱷᱩ, ᱢᱟ ᱛᱮᱦᱮᱧ ᱢᱮᱱ ᱢᱮ ᱯᱨᱚᱵᱷᱩ, ᱥᱟᱱᱟᱭᱤᱫᱤᱧ ᱠᱟᱱᱟ᱾ ᱮ ᱯᱨᱚᱵᱷᱩ, ᱢᱟ ᱛᱮᱦᱮᱧ ᱢᱮᱱ ᱢᱮ, ᱥᱟᱱᱟᱭᱤᱫᱤᱧ ᱠᱟᱱᱟ᱾ ᱮᱱᱛᱮ ᱞᱮ ᱵᱟᱰᱟᱭᱟ ᱯᱨᱚᱵᱷᱩ, ᱟᱢ ᱡᱩᱫᱤᱢ ᱢᱮᱱ ᱠᱮᱫ ᱥᱟᱱᱟᱭᱤᱫᱤᱧ ᱠᱟᱱᱟ, ᱟᱨ ᱟᱢ ᱡᱩᱫᱤ ᱟᱞᱮ ᱛᱟᱞᱟᱨᱮᱢ ᱛᱟᱲᱟᱢ ᱠᱮᱫ, ᱪᱮᱫ ᱞᱮᱠᱟ ᱟᱢ ᱫᱚ ᱩᱱ ᱡᱚᱠᱷᱮᱡ ᱜᱟᱫᱮᱞ ᱠᱚ ᱛᱟᱞᱟᱨᱮᱢ ᱛᱟᱲᱟᱢ ᱠᱮᱫ, ᱟᱨ ᱡᱟᱦᱟᱸᱴᱟᱜ ᱜᱮ ᱥᱟᱱᱟ ᱠᱮᱫ ᱢᱮ ᱯᱨᱚᱵᱷᱩ, ᱚᱱᱟ ᱫᱚᱢ ᱪᱤᱠᱟ ᱠᱮᱫᱟ᱾ ᱮ ᱯᱨᱚᱵᱷᱩ, ᱛᱮᱦᱮᱧ ᱞᱮ ᱱᱮᱦᱚᱨᱟᱢ ᱠᱟᱱᱟ ᱯᱨᱚᱵᱷᱩ, ᱢᱟ ᱛᱮᱦᱮᱧ ᱢᱮᱱ ᱢᱮ ᱯᱨᱚᱵᱷᱩ, ᱡᱮ ᱥᱟᱱᱟᱭᱤᱫᱤᱧ ᱠᱟᱱᱟ ᱡᱮ ᱥᱟᱱᱛᱟᱞ ᱥᱚᱢᱟᱡᱽ ᱫᱚ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱦᱩᱭᱩᱜ᱾ ᱟᱨ ᱯᱨᱚᱵᱷᱩ, ᱟᱢᱨᱮᱱ ᱥᱚᱱᱚᱛ ᱡᱤᱣ ᱦᱚᱛᱮ ᱛᱮ ᱟᱞᱮ ᱢᱤᱢᱤᱫ ᱠᱚ ᱯᱨᱚᱵᱷᱩᱢ ᱯᱮᱨᱮᱡ ᱞᱮᱭᱟ, ᱟᱞᱮ ᱢᱤᱢᱤᱫ ᱠᱚ ᱯᱨᱚᱵᱷᱩᱢ ᱟᱹᱭᱩᱨ ᱞᱮᱭᱟ, ᱟᱞᱮ ᱢᱤᱢᱤᱫ ᱠᱚᱢ ᱚᱡᱚᱜ ᱞᱮᱭᱟ ᱯᱨᱚᱵᱷᱩ᱾ ᱛᱤᱱᱟᱹᱜ ᱛᱮᱦᱮᱧ ᱤᱥᱥᱚᱨ ᱨᱮᱱ ᱜᱩᱛᱤ ᱠᱚ ᱯᱨᱚᱵᱷᱩ ᱱᱚᱰᱮ ᱟᱞᱮ ᱞᱮ ᱡᱚᱭᱮᱱ ᱟᱠᱟᱫ ᱯᱨᱚᱵᱷᱩ, ᱛᱤᱱᱟᱹᱜ ᱟᱞᱮ ᱞᱮ ᱧᱟᱯᱟᱢ ᱡᱟᱨᱣᱟ ᱟᱠᱟᱱ, ᱮ ᱯᱨᱚᱵᱷᱩ, ᱱᱤᱛᱚᱜ ᱤᱧ ᱠᱚᱭᱮᱫ ᱢᱮ ᱠᱟᱱᱟ, ᱛᱤᱱᱟᱹᱜ ᱟᱢᱨᱮᱱ ᱜᱩᱛᱤ ᱠᱚ ᱢᱮᱱᱟᱜ ᱠᱚ ᱯᱨᱚᱵᱷᱩ, ᱟᱢᱨᱮᱱ ᱠᱟᱹᱢᱲᱤ ᱠᱚ ᱢᱮᱱᱟᱜ ᱠᱚ ᱯᱨᱚᱵᱷᱩ, ᱩᱱᱠᱩ ᱡᱚᱛᱚ ᱠᱚ ᱯᱨᱚᱵᱷᱩ ᱟᱢᱟᱜ ᱛᱤᱨᱮᱧ ᱡᱤᱢᱟᱹᱭᱮᱫ ᱠᱚᱣᱟ ᱯᱨᱚᱵᱷᱩ, ᱟᱞᱮ ᱡᱚᱛᱚ ᱠᱚ ᱟᱢᱟᱜ ᱛᱤᱨᱮᱧ ᱡᱤᱢᱟᱹᱭᱮᱫ ᱞᱮᱭᱟ᱾ ᱮ ᱥᱮᱨᱢᱟ ᱵᱟᱵᱟ, ᱟᱢᱨᱮᱱ ᱡᱤᱣ ᱛᱮ, ᱥᱚᱱᱚᱛ ᱡᱤᱣ ᱛᱮ ᱯᱨᱚᱵᱷᱩ ᱟᱞᱮ ᱚᱡᱚᱜ ᱞᱮᱢ, ᱟᱢᱨᱮᱱ ᱥᱚᱱᱚᱛ ᱡᱤᱣ ᱛᱮ ᱯᱨᱚᱵᱷᱩ ᱟᱞᱮ ᱫᱟᱲᱮ ᱦᱚᱪᱚ ᱞᱮᱢ᱾ ᱮ ᱥᱚᱱᱚᱛ ᱡᱤᱣ, ᱟᱢ ᱴᱷᱮᱡ ᱞᱮ ᱡᱤᱢᱟᱹᱜ ᱠᱟᱱᱟ, ᱟᱞᱮᱭᱟᱜ ᱡᱤᱵᱚᱱ ᱯᱨᱚᱵᱷᱩ ᱟᱢ ᱫᱚ ᱞᱟᱲᱪᱟᱲ ᱢᱮ᱾ ᱟᱨ ᱟᱞᱮᱭᱟᱜ ᱡᱤᱵᱚᱱ ᱛᱮ ᱯᱨᱚᱵᱷᱩ ᱟᱢ ᱫᱚ ᱟᱞᱮᱭᱟᱜ ᱥᱚᱢᱟᱡᱽ ᱨᱮ ᱢᱤᱫᱴᱮᱡ ᱵᱷᱚᱨ ᱟᱱᱟᱜ ᱡᱤᱱᱤᱥ ᱠᱚᱢ ᱟᱹᱜᱩᱭᱟ ᱯᱨᱚᱵᱷᱩ, ᱞᱮ ᱱᱮᱦᱚᱨᱟᱢ ᱠᱟᱱᱟ᱾ ᱟᱞᱮ ᱠᱚᱭᱮᱫ ᱠᱟᱱᱟ ᱯᱨᱚᱵᱷᱩ, ᱟᱞᱮᱨᱮᱱ ᱡᱩᱣᱟᱹᱱ ᱠᱚ ᱞᱟᱹᱜᱤᱫ, ᱠᱷᱟᱥ ᱠᱟᱭᱛᱮ ᱟᱞᱮᱨᱮᱱ ᱡᱩᱣᱟᱹᱱ ᱠᱚᱲᱟ ᱠᱩᱲᱤ ᱠᱚ ᱞᱟᱹᱜᱤᱫ ᱯᱨᱚᱵᱷᱩ ᱞᱮ ᱠᱚᱭᱮᱫ ᱠᱟᱱᱟ᱾ ᱟᱹᱰᱤ ᱩᱛᱟᱹᱨ ᱵᱮᱥᱚᱱᱚᱛ ᱡᱤᱱᱤᱥ ᱠᱚ ᱯᱨᱚᱵᱷᱩ ᱟᱞᱮᱨᱮᱱ ᱥᱟᱱᱛᱟᱞ ᱥᱚᱢᱟᱡᱽ ᱨᱮᱱ ᱡᱩᱣᱟᱹᱱ ᱠᱚᱲᱟ ᱠᱩᱲᱤ ᱠᱚ ᱛᱟᱞᱟᱨᱮ ᱢᱮᱱᱟᱜᱼᱟ᱾ ᱮ ᱯᱨᱚᱵᱷᱩ, ᱫᱟᱭᱟᱜ ᱢᱮ ᱯᱨᱚᱵᱷᱩ, ᱟᱞᱮᱨᱮᱱ ᱩᱱᱠᱩ ᱵᱚᱭᱦᱟ ᱢᱤᱥᱮᱨᱟ ᱠᱚ ᱥᱚᱸᱜᱮ ᱟᱢᱜᱮ ᱜᱟᱞᱢᱟᱨᱟᱣ ᱢᱮ ᱯᱨᱚᱵᱷᱩ, ᱟᱨ ᱩᱱᱠᱩᱣᱟᱜ ᱡᱤᱵᱚᱱ ᱟᱢᱜᱮ ᱥᱟᱯᱷᱟᱭ ᱛᱟᱠᱚ ᱢᱮ ᱯᱨᱚᱵᱷᱩ᱾ ᱮ ᱯᱨᱚᱵᱷᱩ, ᱱᱚᱣᱟ ᱡᱩᱣᱟᱹᱱ ᱯᱟᱹᱲᱭᱟᱹ ᱨᱮ ᱯᱨᱚᱵᱷᱩ, ᱟᱠᱚᱣᱟᱜ ᱦᱚᱲᱢᱚ ᱨᱮᱱᱟᱝ ᱥᱟᱱᱟ ᱞᱮᱠᱟ ᱫᱚ ᱵᱟᱝ, ᱢᱮᱱᱠᱷᱟᱱ ᱡᱤᱣ ᱨᱮᱱᱟᱝ ᱥᱟᱱᱟ ᱠᱚ ᱟᱴᱠᱟᱨ ᱫᱟᱲᱮᱭᱟᱜᱼᱟ᱾ ᱮ ᱥᱚᱱᱚᱛ ᱡᱤᱣ, ᱡᱤᱣ ᱨᱮᱭᱟᱜ ᱥᱟᱱᱟ ᱢᱤᱢᱤᱫ ᱦᱚᱲᱟᱜ, ᱢᱤᱢᱤᱫ ᱡᱩᱣᱟᱹᱱ ᱠᱚᱣᱟᱜ ᱢᱚᱱᱮ ᱚᱱᱛᱚᱨ ᱨᱮ ᱯᱨᱚᱵᱷᱩ ᱟᱢ ᱜᱮᱢ ᱥᱟᱜᱮᱱᱟ, ᱚᱱᱟ ᱞᱮ ᱠᱚᱭᱮᱫ ᱢᱮ ᱠᱟᱱᱟ ᱯᱨᱚᱵᱷᱩ᱾ ᱟᱢᱟᱜ ᱛᱤ ᱨᱮᱞᱮ ᱡᱤᱢᱟᱹᱭᱮᱫ ᱠᱚᱣᱟ ᱯᱨᱚᱵᱷᱩ᱾ ᱛᱤᱱᱟᱹᱜ ᱥᱟᱱᱛᱟᱞ ᱟᱞᱮ ᱡᱩᱣᱟᱹᱱ ᱠᱚᱲᱟ ᱠᱩᱲᱤ ᱠᱚ ᱢᱮᱱᱟᱜ ᱠᱚ, ᱡᱚᱛᱚ ᱠᱚ ᱯᱨᱚᱵᱷᱩ ᱟᱢᱟᱜ ᱛᱤ ᱨᱮᱧ ᱡᱤᱢᱟᱹᱭᱮᱫ ᱠᱚᱣᱟ ᱯᱨᱚᱵᱷᱩ᱾ ᱮ ᱯᱨᱚᱵᱷᱩᱧ ᱱᱮᱦᱚᱨᱟᱢ ᱠᱟᱱᱟ, ᱦᱤᱡᱩᱜ ᱠᱟᱱ ᱫᱤᱱ ᱨᱮ ᱩᱱᱠᱩ ᱟᱢᱟᱜ ᱧᱩᱛᱩᱢ ᱞᱟᱹᱜᱤᱫ ᱮᱢ ᱛᱤᱸᱜᱩ ᱠᱚᱣᱟ ᱯᱨᱚᱵᱷᱩ᱾ ᱦᱤᱡᱩᱜ ᱠᱟᱱ ᱫᱤᱱ ᱨᱮ ᱩᱱᱠᱩ ᱡᱮᱢᱚᱱ ᱯᱨᱚᱵᱷᱩ ᱟᱢᱟᱜ ᱢᱟᱱ ᱟᱨ ᱢᱚᱦᱤᱢᱟ ᱠᱚ ᱟᱹᱜᱩ ᱫᱟᱲᱮᱭᱟᱜ ᱯᱨᱚᱵᱷᱩ᱾ ᱜᱚᱲᱚ ᱟᱞᱮ ᱢᱮ ᱯᱨᱚᱵᱷᱩ, ᱟᱹᱭᱩᱨ ᱞᱮᱢ ᱯᱨᱚᱵᱷᱩ᱾ ᱜᱷᱟᱨᱚᱸᱡᱽ ᱠᱚ ᱟᱢᱟᱜ ᱛᱤᱨᱮᱧ ᱡᱤᱢᱟᱹᱭᱮᱫᱟ᱾ ᱛᱤᱱᱟᱹᱜ ᱠᱷᱨᱤᱥᱴᱟᱱ ᱜᱷᱟᱨᱚᱸᱡᱽ ᱠᱚ ᱯᱨᱚᱵᱷᱩ, ᱟᱞᱮ ᱢᱟᱹᱥᱤᱦᱤ ᱜᱷᱟᱨᱚᱸᱡᱽ ᱠᱚ ᱢᱮᱱᱟᱜ ᱞᱮ ᱯᱨᱚᱵᱷᱩ, ᱟᱢᱟᱜ ᱛᱤᱨᱮᱧ ᱡᱤᱢᱟᱹᱭᱮᱫᱟ᱾ ᱢᱤᱢᱤᱫ ᱜᱷᱟᱨᱚᱸᱡᱽ ᱨᱮ ᱡᱮᱢᱚᱱ ᱟᱢ ᱜᱮ ᱨᱟᱡᱟ ᱢᱮᱱ ᱠᱟᱛᱮ ᱞᱮ ᱢᱟᱱᱟᱣ ᱢᱮ ᱯᱨᱚᱵᱷᱩ᱾ ᱟᱢ ᱜᱮ ᱯᱨᱚᱵᱷᱩ ᱟᱞᱮᱨᱮᱱ ᱢᱤᱫᱴᱮᱡ ᱯᱨᱚᱵᱷᱩ ᱟᱹᱭᱩᱨᱤᱡ ᱢᱟᱹᱞᱤᱠ ᱢᱮᱱ ᱠᱟᱛᱮ, ᱪᱮᱫ ᱞᱮᱠᱟ ᱱᱩᱭ ᱫᱚ ᱯᱨᱚᱵᱷᱩ ᱢᱮᱱ ᱠᱟᱛᱮ ᱟᱢ ᱢᱟᱱᱟᱣ ᱠᱟᱛᱮ ᱯᱨᱚᱵᱷᱩ ᱟᱢ ᱴᱷᱮᱡ ᱮ ᱦᱮᱡ ᱮᱱᱟ, ᱚᱱᱠᱟ ᱜᱮ ᱯᱨᱚᱵᱷᱩ ᱟᱞᱮ ᱢᱤᱢᱤᱫ ᱜᱷᱟᱨᱚᱸᱡᱽ ᱡᱮᱢᱚᱱ ᱟᱢ ᱜᱮ ᱯᱨᱚᱵᱷᱩ ᱢᱮᱱ ᱠᱟᱛᱮ ᱞᱮ ᱟᱸᱜᱚᱪ ᱢᱮ᱾ ᱮ ᱯᱨᱚᱵᱷᱩ, ᱱᱤᱛᱚᱜ ᱦᱚᱸ ᱛᱤᱱᱟᱹᱜ ᱦᱚᱲ ᱱᱚᱰᱮ ᱞᱮ ᱡᱚᱭᱮᱱ ᱟᱠᱟᱫ ᱯᱨᱚᱵᱷᱩ, ᱟᱢ ᱯᱨᱚᱵᱷᱩ ᱢᱮᱱ ᱠᱟᱛᱮ ᱞᱮ ᱢᱟᱱᱟᱣ ᱠᱟᱛᱮ ᱟᱞᱮᱭᱟᱜ ᱜᱷᱟᱨᱚᱸᱡᱽ ᱨᱮ ᱱᱤᱛᱚᱜ ᱞᱮ ᱟᱛᱟᱝ ᱮᱫ ᱢᱮ ᱠᱟᱱᱟ ᱯᱨᱚᱵᱷᱩ᱾ ᱟᱞᱮᱭᱟᱜ ᱜᱷᱟᱨᱚᱸᱡᱽ ᱟᱢᱟᱜ ᱛᱤ ᱨᱮᱞᱮ ᱡᱤᱢᱟᱹᱭᱮᱫᱟ ᱯᱨᱚᱵᱷᱩ᱾ ᱟᱞᱮᱨᱮᱱ ᱜᱤᱫᱽᱨᱟᱹ ᱠᱚ ᱟᱢᱟᱜ ᱛᱤ ᱨᱮᱞᱮ ᱡᱤᱢᱟᱹᱭᱮᱫ ᱠᱚᱣᱟ᱾ ᱟᱞᱮᱨᱮᱱ ᱡᱩᱣᱟᱹᱱ ᱠᱚ ᱯᱨᱚᱵᱷᱩ ᱟᱞᱮᱭᱟᱜ ᱟᱢᱟᱜ ᱛᱤ ᱨᱮᱞᱮ ᱡᱤᱢᱟᱹᱭᱮᱫ ᱠᱚᱣᱟ ᱯᱨᱚᱵᱷᱩ᱾ ᱟᱞᱮᱭᱟᱜ ᱜᱷᱟᱨᱚᱸᱡᱽ ᱫᱚ ᱟᱢᱟᱜ ᱫᱟᱲᱮ ᱛᱮ ᱯᱨᱚᱵᱷᱩᱢ ᱵᱤᱸᱫᱷᱟᱹᱲ ᱟᱹᱪᱩᱨᱟ᱾ ᱟᱢᱨᱮᱱ ᱥᱚᱱᱚᱛ ᱡᱤᱣ ᱛᱮ ᱯᱨᱚᱵᱷᱩ ᱟᱢ ᱫᱚ ᱟᱞᱮᱭᱟᱜ ᱜᱷᱟᱨᱚᱸᱡᱽ ᱨᱮ ᱯᱨᱚᱵᱷᱩ ᱟᱢᱟᱜ ᱵᱷᱚᱨ ᱠᱚᱢ ᱫᱩᱞᱟ᱾ ᱟᱨ ᱱᱚᱝᱠᱟ ᱞᱮᱠᱟᱛᱮ ᱡᱮᱢᱚᱱ ᱟᱢᱟᱜ ᱜᱮ ᱯᱨᱚᱵᱷᱩ ᱢᱟᱱ ᱟᱨ ᱢᱚᱦᱤᱢᱟ ᱟᱞᱮᱭᱟᱜ ᱜᱷᱟᱨᱚᱸᱡᱽ ᱥᱚᱸᱜᱮ ᱦᱩᱭᱩᱜ᱾ ᱟᱞᱮᱭᱟᱜ ᱜᱤᱨᱡᱟᱹ ᱠᱚ ᱯᱨᱚᱵᱷᱩ ᱟᱢᱟᱜ ᱛᱤᱨᱮᱧ ᱡᱤᱢᱟᱹᱭᱮᱫᱟ᱾ ᱛᱤᱱᱟᱹᱜ ᱜᱤᱨᱡᱟᱹ ᱠᱚ ᱟᱞᱮᱭᱟᱜ ᱢᱮᱱᱟᱜ ᱯᱨᱚᱵᱷᱩ, ᱡᱮ ᱡᱟᱦᱟᱸ ᱡᱟᱦᱟᱸ ᱡᱟᱭᱜᱟ ᱨᱮᱜᱮ ᱟᱢᱟᱜ ᱠᱟᱹᱞᱤᱥᱤᱭᱟ ᱵᱟᱸᱫᱷᱟᱣ ᱟᱠᱟᱱ ᱥᱟᱱᱛᱟᱞ ᱠᱚ ᱛᱟᱞᱟᱨᱮ, ᱚᱱᱟ ᱠᱚ ᱢᱤᱢᱤᱫ ᱠᱟᱹᱞᱤᱥᱤᱭᱟ ᱟᱢᱟᱜ ᱛᱤᱨᱮᱧ ᱡᱤᱢᱟᱹᱭᱮᱫᱟ ᱯᱨᱚᱵᱷᱩ᱾ ᱮ ᱯᱨᱚᱵᱷᱩ, ᱟᱞᱮᱭᱟᱜ ᱠᱟᱹᱞᱤᱥᱤᱭᱟ ᱨᱮ ᱟᱢ ᱜᱮ ᱢᱟᱱ ᱟᱨ ᱢᱚᱦᱤᱢᱟ ᱧᱟᱢ ᱢᱮ᱾ ᱟᱢᱟᱜ ᱧᱩᱛᱩᱢ ᱜᱮ ᱯᱨᱚᱵᱷᱩ ᱡᱮᱢᱚᱱ ᱚᱸᱰᱮ ᱠᱷᱚᱱ ᱢᱟᱨᱟᱝᱚᱜ᱾ ᱮ ᱯᱨᱚᱵᱷᱩ, ᱵᱮᱥᱚᱱᱚᱛᱟᱜ ᱠᱚ ᱩᱰᱩᱠ ᱜᱤᱰᱤ ᱠᱟᱛᱮ ᱯᱨᱚᱵᱷᱩ ᱥᱟᱯᱷᱟ ᱥᱚᱱᱚᱛ ᱡᱤᱱᱤᱥ ᱠᱚ ᱯᱨᱚᱵᱷᱩ ᱟᱢ ᱟᱹᱜᱩᱭ ᱢᱮ ᱯᱨᱚᱵᱷᱩ, ᱱᱮᱦᱚᱨᱟᱢ ᱠᱟᱱᱟᱞᱮ᱾ ᱜᱚᱲᱚ ᱟᱞᱮ ᱢᱮ ᱯᱨᱚᱵᱷᱩ, ᱢᱤᱫᱴᱮᱡ ᱥᱚᱱᱚᱛ ᱡᱤᱵᱚᱱ ᱠᱷᱮᱢᱟᱣ ᱞᱟᱹᱜᱤᱫ ᱯᱨᱚᱵᱷᱩ, ᱟᱢ ᱜᱮ ᱫᱟᱲᱮᱢ ᱮᱢᱟ ᱞᱮᱭᱟ᱾ ᱮ ᱯᱨᱚᱵᱷᱩ, ᱢᱤᱫᱴᱮᱡ ᱥᱚᱱᱚᱛ ᱡᱤᱵᱚᱱ ᱠᱷᱮᱢᱟᱣ ᱞᱟᱹᱜᱤᱫ ᱟᱢ ᱜᱮ ᱫᱮ ᱫᱟᱲᱮ ᱮᱢᱟ ᱞᱮᱢ, ᱜᱚᱲᱚ ᱟᱞᱮ ᱢᱮ, ᱵᱷᱚᱨ ᱟᱞᱮ ᱢᱮ᱾ ᱥᱟᱨᱦᱟᱣ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱟᱞᱮᱭᱟᱜ ᱠᱚᱭ ᱡᱚᱝ ᱠᱚ ᱟᱸᱡᱚᱢ ᱟᱠᱟᱫᱟ᱾ ᱮ ᱯᱨᱚᱵᱷᱩ, ᱦᱤᱡᱩᱜ ᱠᱟᱱ ᱫᱤᱱ ᱨᱮ ᱟᱢᱟᱜ ᱩᱯᱚᱥᱛᱷᱤᱛᱤ ᱯᱨᱚᱵᱷᱩ, ᱟᱢᱟᱜ ᱵᱷᱚᱨ ᱯᱨᱚᱵᱷᱩ, ᱟᱞᱮᱭᱟᱜ ᱡᱤᱵᱚᱱ ᱨᱮ ᱯᱨᱚᱵᱷᱩ ᱧᱮᱧᱮᱞ ᱥᱟᱱᱟᱭᱮᱫ ᱞᱮᱭᱟ᱾ ᱜᱚᱲᱚ ᱟᱞᱮ ᱢᱮ, ᱟᱹᱭᱩᱨ ᱞᱮᱢ᱾ ᱢᱤᱢᱤᱫ ᱡᱤᱱᱤᱥ ᱨᱮ ᱯᱨᱚᱵᱷᱩ, ᱟᱢ ᱴᱷᱮᱡ ᱜᱮᱞᱮ ᱴᱮᱦᱟᱰᱚᱜ ᱠᱟᱱᱟ, ᱟᱢ ᱴᱷᱮᱡ ᱜᱮᱞᱮ ᱱᱮᱦᱚᱨᱚᱜ ᱠᱟᱱᱟ ᱯᱨᱚᱵᱷᱩ᱾ ᱟᱨ ᱯᱨᱚᱵᱷᱩ, ᱱᱚᱣᱟ ᱚᱠᱟ ᱦᱳᱯ ᱯᱷᱚᱨ ᱥᱟᱱᱛᱟᱞ, ᱚᱠᱟ ᱢᱤᱫᱴᱮᱡ ᱯᱞᱮᱴᱯᱷᱚᱨᱢ ᱯᱨᱚᱵᱷᱩ ᱞᱮ ᱛᱮᱭᱟᱨ ᱟᱠᱟᱱ, ᱮ ᱯᱨᱚᱵᱷᱩ, ᱡᱚᱲᱟᱣ ᱞᱮᱢ ᱯᱨᱚᱵᱷᱩ᱾ ᱢᱤᱫ ᱢᱚᱱ ᱟᱛᱮ ᱯᱨᱚᱵᱷᱩ ᱟᱹᱜᱩ ᱞᱮᱢ᱾ ᱟᱨ ᱯᱨᱚᱵᱷᱩ, ᱦᱤᱡᱩᱜ ᱠᱟᱱ ᱫᱤᱱ ᱨᱮ ᱢᱤᱫ ᱢᱚᱱ ᱟᱛᱮ ᱡᱮᱢᱚᱱ ᱟᱞᱮ ᱫᱚ ᱢᱤᱫ ᱯᱨᱚᱵᱷᱩ, ᱢᱤᱫᱴᱮᱱ ᱤᱥᱥᱚᱨ, ᱢᱤᱫᱴᱮᱡ ᱯᱟᱹᱛᱭᱟᱹᱣ, ᱢᱤᱫᱴᱮᱡ ᱵᱟᱯᱛᱤᱥᱢᱟ, ᱵᱷᱟᱞᱮ ᱡᱩᱫᱟᱹ ᱡᱩᱫᱟᱹ ᱠᱟᱹᱞᱤᱥᱤᱭᱟ ᱨᱮᱱ ᱠᱟᱱᱟᱞᱮ, ᱡᱩᱫᱟᱹ ᱡᱩᱫᱟᱹ ᱡᱟᱭᱜᱟ ᱨᱮᱱ ᱠᱟᱱᱟᱞᱮ, ᱮᱱ ᱨᱮᱦᱚᱸ ᱯᱨᱚᱵᱷᱩ, ᱚᱱᱟ ᱢᱤᱫ ᱯᱟᱹᱛᱭᱟᱹᱣ ᱨᱮ ᱟᱹᱜᱩ ᱞᱮᱢ, ᱢᱤᱫ ᱢᱚᱱ ᱨᱮ ᱟᱹᱜᱩ ᱞᱮᱢ, ᱟᱨ ᱜᱚᱲᱚ ᱜᱚᱯᱚᱲᱚ ᱛᱮ ᱟᱞᱮ ᱡᱮᱢᱚᱱ ᱟᱢ ᱡᱮᱢᱚᱱ ᱟᱞᱮ ᱛᱟᱞᱟ ᱨᱮᱞᱮ ᱧᱮᱞ ᱧᱟᱢ ᱦᱚᱪᱚ ᱢᱮ᱾ ᱟᱞᱮ ᱛᱟᱞᱟᱨᱮ ᱚᱠᱟ ᱫᱩᱯᱩᱞᱟᱹᱲ ᱛᱟᱦᱮᱱ, ᱚᱱᱟ ᱫᱩᱯᱩᱞᱟᱹᱲ ᱛᱮ ᱡᱮᱢᱚᱱ ᱯᱨᱚᱵᱷᱩ ᱟᱢ ᱫᱚ ᱟᱞᱮ ᱛᱟᱞᱟᱨᱮᱢ ᱥᱚᱫᱚᱨᱚᱜ᱾ ᱦᱮ ᱯᱨᱚᱵᱷᱩ, ᱢᱤᱫᱴᱮᱡ ᱜᱚᱦᱟ ᱮᱢᱚᱜ ᱥᱚᱢᱟᱡᱽ ᱵᱮᱱᱟᱣ ᱞᱮᱢ ᱯᱨᱚᱵᱷᱩ, ᱢᱤᱫᱴᱮᱡ ᱜᱚᱦᱟ ᱮᱢᱚᱜ ᱥᱚᱢᱟᱡᱽ ᱵᱮᱱᱟᱣ ᱞᱮᱢ᱾ ᱜᱚᱲᱚ ᱟᱞᱮ ᱢᱮ, ᱥᱟᱨᱦᱟᱣ ᱢᱮ ᱠᱟᱱᱟᱞᱮ, ᱠᱚᱭ ᱟᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱯᱨᱚᱵᱷᱩ ᱥᱟᱨᱦᱟᱣ ᱠᱚᱜ ᱢᱟ᱾ ᱢᱩᱪᱟᱹᱫ ᱨᱮ ᱫᱮᱞᱟ ᱢᱤᱫᱴᱮᱱ ᱥᱮᱨᱮᱧ ᱵᱚᱱ ᱥᱮᱨᱮᱧᱟ ᱟᱨ ᱱᱚᱣᱟ ᱥᱮᱨᱮᱧ ᱫᱚ ᱤᱧ ᱫᱚ ᱟᱹᱰᱤ ᱟᱸᱴᱤᱧ ᱠᱩᱥᱤᱭᱟᱜᱼᱟ᱾ ᱟᱨ ᱫᱮᱞᱟ ᱡᱚᱛᱚ ᱦᱚᱲ ᱵᱚᱱ ᱥᱮᱨᱮᱧᱟ ᱱᱚᱣᱟ ᱥᱮᱨᱮᱧ, ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ, ᱫᱟᱭᱟᱜ ᱢᱮ ᱤᱧ ᱨᱮ, ᱢᱟᱭᱟᱜ ᱢᱮ ᱤᱧᱟᱹᱜ ᱫᱤᱥᱚᱢ ᱨᱮ᱾ ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱱᱚᱣᱟ ᱫᱚ ᱢᱤᱫᱴᱮᱡ ᱟᱹᱰᱤ ᱢᱚᱡᱽ ᱠᱚᱭ ᱡᱚᱝ ᱥᱮᱨᱮᱧ ᱠᱟᱱᱟ᱾ ᱟᱫᱚ ᱫᱮᱞᱟ ᱵᱚᱱ ᱡᱚᱛᱚ ᱠᱚ ᱢᱚᱱᱮ ᱚᱱᱛᱚᱨ ᱠᱷᱚᱱ ᱠᱚᱭ ᱡᱚᱝ ᱥᱟᱞᱟᱜ ᱵᱚᱱ ᱥᱮᱨᱮᱧᱟ᱾ ᱮ ᱫᱟᱭᱟ ᱫᱩᱞᱟᱹᱲᱤᱡ ᱤᱥᱚᱨ ᱵᱟᱵᱟ, ᱫᱮᱱ ᱵᱷᱚᱨ ᱟᱞᱮ ᱢᱮ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱫᱟᱭᱟ ᱢᱮ ᱤᱧ ᱨᱮ ᱵᱟᱹᱲᱛᱤ ᱜᱮ, ᱢᱟᱭᱟ ᱢᱮ ᱤᱧᱟᱹᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟ ᱢᱮ ᱤᱧ ᱨᱮ ᱵᱟᱹᱲᱛᱤ ᱜᱮ, ᱢᱟᱭᱟ ᱢᱮ ᱤᱧᱟᱹᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱹᱜ ᱫᱤᱥᱚᱢ ᱨᱮ᱾ ᱢᱟᱨᱥᱟᱞᱚᱜ ᱢᱮ ᱤᱧᱟᱹᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱹᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱚᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱚᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨ ᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨ ᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱟᱢᱮᱱ, ᱟᱢᱮᱱ᱾ ᱦᱮᱸ ᱯᱨᱚᱵᱷᱩ, ᱚᱱᱟ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱯᱨᱚᱵᱷᱩ, ᱠᱳᱞ ᱢᱮ ᱟᱞᱮ ᱠᱚ ᱛᱟᱞᱟᱨᱮ᱾ ᱨᱚᱯᱷᱟ ᱨᱩᱣᱟᱹᱲ ᱞᱮᱢ ᱯᱨᱚᱵᱷᱩ, ᱟᱞᱮᱭᱟᱜ ᱠᱟᱹᱞᱤᱥᱤᱭᱟ ᱨᱮ, ᱟᱞᱮᱭᱟᱜ ᱜᱷᱟᱨᱚᱸᱡᱽ ᱨᱮ, ᱟᱞᱮᱭᱟᱜ ᱡᱤᱵᱚᱱ ᱨᱮ᱾ ᱯᱨᱚᱵᱷᱩ, ᱟᱢ ᱜᱮ ᱨᱟᱡᱚᱜ ᱢᱮ᱾ ᱟᱞᱮᱭᱟᱜ ᱡᱤᱵᱚᱱ, ᱟᱞᱮᱭᱟᱜ ᱥᱚᱢᱟᱡᱽ, ᱟᱞᱮᱭᱟᱜ ᱠᱟᱹᱞᱤᱥᱤᱭᱟ, ᱟᱞᱮᱭᱟᱜ ᱜᱷᱟᱨᱚᱸᱡᱽ, ᱯᱨᱚᱵᱷᱩ, ᱟᱢ ᱜᱮ ᱥᱟᱯᱷᱟᱭ ᱛᱟᱞᱮ ᱢᱮ᱾ ᱟᱞᱮᱨᱮᱱ ᱡᱩᱣᱟᱹᱱ ᱠᱚ ᱯᱨᱚᱵᱷᱩ, ᱟᱢ ᱜᱮ ᱥᱟᱯᱷᱟ ᱢᱚᱱᱮᱢ ᱮᱢᱟ ᱠᱚᱣᱟ᱾ ᱟᱞᱮᱨᱮᱱ ᱡᱩᱣᱟᱹᱱ ᱠᱚ ᱯᱨᱚᱵᱷᱩ, ᱩᱱᱠᱩᱣᱟᱜ ᱡᱤᱵᱚᱱ ᱦᱚᱛᱮᱛᱮ ᱡᱮᱢᱚᱱ ᱟᱢᱟᱜ ᱜᱮ ᱢᱟᱱ ᱟᱨ ᱢᱚᱦᱤᱢᱟ ᱦᱩᱭᱩᱜ ᱢᱟ᱾ ᱟᱢᱮᱱ᱾ ᱡᱤᱥᱩ ᱢᱟᱹᱥᱤ ᱧᱩᱛᱩᱢ ᱛᱮᱞᱮ ᱠᱚᱭ ᱟᱠᱟᱫᱟ᱾ ᱟᱢᱮᱱ, ᱟᱢᱮᱱ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱚᱱᱟ ᱞᱟᱹᱜᱤᱫ᱾ ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ, ᱟᱨᱦᱚᱸ ᱵᱟᱹᱲᱛᱤ, ᱮᱠᱮᱱ ᱱᱤᱭᱟᱹ ᱢᱚᱛᱚ ᱫᱚ ᱵᱟᱝ᱾ ᱛᱮᱦᱮᱧ ᱤᱧ ᱧᱮᱞᱮᱫ ᱵᱚᱱᱟ, ᱢᱚᱴᱟᱢᱩᱴᱤ ᱟᱵᱚ ᱤᱱᱠᱟ 40-50 ᱤᱱᱠᱟ ᱞᱮᱠᱟ ᱵᱚᱱ ᱡᱚᱭᱮᱱ ᱮᱫᱟ ᱱᱚᱣᱟ ᱤᱭᱟᱹᱨᱮ, ᱯᱨᱳᱜᱨᱟᱢ ᱨᱮ᱾ ᱟᱥᱚᱜ ᱠᱟᱹᱱᱟᱹᱧ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱦᱚᱲ ᱵᱚᱱ ᱱᱚᱣᱟ ᱨᱮᱵᱚᱱ ᱟᱹᱜᱩ ᱠᱚᱣᱟ, ᱟᱨᱦᱚᱸ ᱢᱚᱡᱽ ᱯᱨᱳᱜᱨᱟᱢ ᱠᱚ ᱱᱚᱣᱟ ᱨᱮᱵᱚᱱ ᱥᱚᱫᱚᱨ ᱫᱟᱲᱮᱭᱟᱜᱼᱟ, ᱟᱨᱦᱚᱸ ᱫᱟᱢᱟᱱᱟᱜ ᱡᱤᱱᱤᱥ ᱠᱚ ᱱᱚᱣᱟ ᱯᱞᱮᱴᱯᱷᱚᱨᱢ ᱠᱷᱚᱱ ᱟᱵᱚ ᱥᱟᱱᱛᱟᱞ ᱥᱚᱢᱟᱡᱽ ᱨᱮᱵᱚᱱ ᱞᱟᱹᱭ ᱡᱟᱹᱦᱤᱨᱟ᱾ ᱟᱨ ᱚᱱᱟ ᱤᱭᱟᱹ ᱛᱮᱜᱮ ᱪᱟᱞᱟᱣᱮᱱ ᱥᱩᱠᱚᱞᱵᱟᱨ ᱦᱤᱞᱳᱜ ᱱᱚᱣᱟ ᱯᱨᱳᱜᱨᱟᱢ ᱞᱮ ᱦᱩᱭ ᱦᱚᱪᱚ ᱞᱮᱫᱟ, ᱦᱟᱞᱟᱝᱠᱤ ᱢᱚᱡᱽ ᱛᱮ ᱵᱟᱝ ᱦᱩᱭ ᱞᱮᱱᱟ᱾ ᱟᱨ ᱡᱟᱹᱨᱩᱲ ᱡᱟᱦᱟᱱᱟᱜ ᱜᱮ ᱡᱩᱫᱤ ᱟᱯᱮ ᱥᱚᱞᱦᱟ ᱢᱮᱱᱟᱜ ᱛᱟᱯᱮ ᱥᱮ ᱡᱟᱦᱟᱱᱟᱜ ᱜᱮ ᱴᱚᱯᱤᱠ, ᱥᱟᱵᱡᱮᱠᱴ, ᱡᱟᱦᱟᱸᱴᱟᱜ ᱵᱟᱵᱚᱛ ᱡᱩᱫᱤ ᱟᱵᱚ ᱥᱤᱠᱷᱱᱟᱹᱛ ᱧᱟᱢ ᱥᱟᱱᱟᱭᱮᱫ ᱵᱚᱱᱟ, ᱵᱟᱰᱟᱭ ᱡᱚᱝ ᱧᱟᱢ ᱥᱟᱱᱟᱭᱮᱫ ᱵᱚᱱᱟ, ᱛᱚᱵᱮ ᱚᱱᱠᱟᱱᱟᱜ ᱡᱤᱱᱤᱥ ᱟᱵᱚ ᱠᱚᱢᱮᱱᱴ ᱥᱮᱠᱥᱚᱱ ᱨᱮᱯᱮ ᱮᱢ ᱫᱟᱲᱮᱭᱟᱛᱟᱵᱚᱱᱟ, ᱥᱮ ᱤᱢᱮᱞ ᱠᱚᱨᱮ ᱯᱮ ᱮᱢ ᱫᱟᱲᱮᱭᱟᱛᱟᱵᱚᱱᱟ᱾ ᱟᱵᱚᱣᱟᱜ ᱦᱳᱣᱟᱴᱥᱮᱯ ᱱᱚᱢᱵᱚᱨ ᱠᱚᱫᱚ ᱯᱟᱥᱮᱡ ᱮᱢ ᱪᱩᱠᱟᱹᱣ ᱟᱠᱟᱱᱟ᱾ ᱦᱤᱡᱩᱜ ᱠᱟᱱ ᱫᱤᱱ ᱨᱮ ᱤᱢᱮᱞ ᱟᱨ ᱦᱳᱣᱟᱴᱥᱮᱯ ᱱᱚᱢᱵᱚᱨ ᱠᱚᱦᱚᱸ ᱤᱧ ᱮᱢᱟ ᱯᱮᱭᱟ, ᱡᱮᱢᱚᱱ ᱟᱯᱮᱭᱟᱜ ᱥᱚᱞᱦᱟ ᱠᱚ, ᱟᱯᱮᱭᱟᱜ ᱥᱟᱱᱟ ᱠᱚ ᱯᱮ ᱞᱟᱹᱭ ᱥᱚᱫᱚᱨ ᱛᱟᱵᱚᱱ᱾ ᱟᱫᱚ ᱡᱚᱛᱚ ᱠᱚ ᱜᱩᱰ ᱱᱟᱭᱤᱴ᱾ ᱤᱥᱚᱨ ᱟᱵᱚ ᱡᱚᱛᱚ ᱠᱚᱭ ᱵᱷᱚᱨ ᱟᱵᱚᱱ ᱢᱟ᱾ ᱟᱢᱮᱱ᱾